ᱫᱮᱞᱟ ᱵᱚᱱ ᱛᱮᱦᱮᱧ ᱵᱚᱱ ᱧᱮᱞᱟ ᱟᱨ ᱢᱤᱫᱴᱮᱱ ᱯᱟᱹᱛᱭᱟᱹᱣ ᱨᱮ ᱦᱟᱨᱟᱜ ᱞᱟᱹᱜᱤᱫ ᱟᱨ ᱢᱤᱫᱴᱮᱱ ᱡᱤᱱᱤᱥ ᱵᱚᱱ ᱧᱮᱞᱟ᱾ ᱫᱚᱥᱟᱨ ᱠᱚᱨᱤᱱᱛᱷᱤ ᱠᱚ, ᱚᱱᱟ ᱨᱮᱱᱟᱝ 9 ᱨᱮᱱᱟᱝ 6 ᱠᱷᱚᱡ ᱵᱚᱱ ᱯᱟᱲᱦᱟᱣᱟ᱾ ᱫᱚᱥᱟᱨ ᱠᱚᱨᱤᱱᱛᱷᱤ ᱠᱚ, ᱚᱱᱟ ᱨᱮᱱᱟᱝ 9 ᱨᱮᱱᱟᱝ 6 ᱠᱷᱚᱱ ᱞᱟᱦᱟ ᱥᱮᱫ ᱵᱚᱱ ᱯᱟᱲᱦᱟᱣ ᱤᱫᱤᱭᱟ᱾ ᱟᱫᱚ ᱱᱚᱣᱟ ᱵᱟᱰᱟᱭ ᱯᱮ᱾ ᱟᱫᱚ ᱱᱚᱣᱟ ᱵᱟᱰᱟᱭ ᱯᱮ᱾ ᱚᱠᱚᱭ ᱠᱚᱨᱚᱡ ᱢᱚᱴᱚᱡ ᱠᱟᱛᱮᱭᱮ ᱮᱨᱟ᱾ ᱚᱠᱚᱭ ᱠᱚᱨᱚᱡ ᱢᱚᱴᱚᱡ ᱠᱟᱛᱮᱭᱮ ᱮᱨᱟ᱾ ᱩᱱᱤ ᱫᱚ ᱠᱚᱨᱚᱡ ᱢᱚᱴᱚᱡ ᱠᱟᱛᱮ ᱜᱮ ᱤᱨ ᱦᱚᱸᱭ ᱤᱨᱟ᱾ ᱩᱱᱤ ᱫᱚ ᱠᱚᱨᱚᱡ ᱢᱚᱴᱚᱡ ᱠᱟᱛᱮ ᱜᱮ ᱤᱨ ᱦᱚᱸᱭ ᱤᱨᱟ᱾ ᱟᱨ ᱚᱠᱚᱭ ᱵᱷᱚᱨ ᱫᱟᱱ ᱛᱮᱭᱮ ᱮᱨᱟ᱾ ᱟᱨ ᱚᱠᱚᱭ ᱵᱷᱚᱨ ᱫᱟᱱ ᱛᱮᱭᱮ ᱮᱨᱟ ᱥᱮ ᱰᱷᱮᱨᱮ ᱮᱨᱟ᱾ ᱩᱱᱤ ᱫᱚ ᱵᱷᱚᱨ ᱫᱟᱱ ᱛᱮᱜᱮ ᱤᱨ ᱦᱚᱸᱭ ᱤᱨᱟ᱾ ᱩᱱᱤ ᱫᱚ ᱵᱷᱚᱨ ᱫᱟᱱ ᱛᱮᱜᱮ ᱥᱮ ᱩᱱᱤ ᱫᱚ ᱰᱷᱮᱨ ᱜᱮ ᱤᱨ ᱦᱚᱸᱭ ᱤᱨᱟ᱾ ᱟᱹᱰᱤ ᱥᱟᱫᱷᱟᱨᱚᱱ ᱠᱟᱛᱷᱟ ᱠᱟᱱᱟ᱾ ᱛᱤᱱᱟᱹᱜ ᱦᱚᱲ ᱱᱚᱰᱮ ᱮᱨᱚᱜ ᱟᱯᱷᱚᱨ, ᱮᱨᱚᱜ ᱵᱚᱱ ᱵᱟᱰᱟᱭᱟ? ᱡᱚᱛᱚ ᱦᱚᱲ ᱜᱮ ᱪᱟᱥᱟ ᱦᱚᱲ ᱠᱟᱱᱟ ᱵᱚᱱ, ᱦᱮᱸ ᱥᱮ ᱵᱟᱝ? ᱪᱟᱥᱟ ᱦᱚᱲ ᱠᱟᱱᱟ ᱯᱮ, ᱮᱨ ᱞᱮᱜᱟᱣ ᱠᱟᱫᱟ ᱯᱮ᱾ ᱪᱮᱫ ᱠᱚᱵᱚᱱ ᱮᱨᱟ? ᱡᱚᱱᱰᱨᱟ ᱦᱩᱭᱱᱟ, ᱛᱩᱲᱤ ᱦᱩᱭᱱᱟ, ᱞᱩᱴᱱᱤ ᱦᱩᱭᱱᱟ, ᱦᱚᱞᱟᱧ ᱢᱮᱱ ᱠᱮᱫ ᱞᱮᱠᱟ, ᱦᱮᱸ, ᱦᱩᱲᱩ ᱵᱚᱱ ᱮᱨᱟ, ᱟᱨ ᱡᱩᱫᱟᱹ ᱡᱩᱫᱟᱹ ᱡᱤᱱᱤᱥ ᱵᱚᱱ ᱮᱨᱟ, ᱦᱮᱸ ᱥᱮ ᱵᱟᱝ? ᱟᱫᱚ ᱡᱟᱦᱟᱸᱭ ᱛᱤᱱᱟᱹᱜ ᱮ ᱮᱨ, ᱩᱱᱟᱹᱜ ᱜᱮ ᱤᱨ ᱦᱚᱸᱭ ᱤᱨᱟ᱾ ᱟᱨ ᱡᱟᱦᱟᱸᱭ ᱵᱟᱹᱲᱛᱤᱭ ᱮᱨ, ᱥᱮ ᱢᱮᱱ ᱠᱮᱫᱟ ᱱᱚᱰᱮ ᱡᱟᱦᱟᱸᱭ ᱛᱷᱚᱲᱟᱭ ᱮᱨ, ᱩᱱᱤ ᱫᱚ ᱛᱷᱚᱲᱟ ᱜᱮ ᱤᱨᱟ, ᱟᱨ ᱡᱟᱦᱟᱸᱭ ᱵᱟᱹᱲᱛᱤᱭ ᱮᱨ, ᱩᱱᱤ ᱫᱚ ᱵᱟᱹᱲᱛᱤ ᱜᱮ ᱤᱨ ᱦᱚᱸᱭ ᱤᱨᱟ᱾ ᱱᱚᱣᱟ ᱠᱟᱛᱷᱟ ᱫᱚ ᱡᱚᱛᱚ ᱦᱚᱲ ᱜᱮᱵᱚᱱ ᱵᱟᱰᱟᱭ ᱜᱮᱭᱟ᱾ ᱦᱮᱸ ᱠᱟᱱᱟ ᱥᱮ ᱵᱟᱝ ᱠᱟᱱᱟ? ᱯᱟᱥᱴᱚᱨ, ᱟᱢ ᱛᱤᱱᱟᱹᱜ ᱮᱢ ᱮᱨᱟ? ᱢᱚᱴᱟᱢᱩᱴᱤ ᱛᱤᱱᱟᱹᱜ ᱜᱟᱱ ᱠᱷᱮᱛ ᱢᱮᱱᱟᱜ ᱛᱟᱢᱟ? ᱛᱤᱱᱟᱹᱜ ᱜᱟᱱ ᱤᱛᱟᱹᱢ ᱮᱨᱟ? 6 ᱢᱚᱱ ᱜᱟᱱ᱾ ᱵᱟᱦ, ᱵᱟᱦ, 6 ᱢᱚᱱ ᱤᱛᱟᱹᱭ ᱮᱨᱟ᱾ ᱛᱚᱵᱮ 6 ᱢᱚᱱ ᱤᱛᱟᱹᱢ ᱮᱨ ᱮᱫᱟ᱾ ᱟᱪᱪᱷᱟ, ᱱᱚᱛᱮ ᱟᱢ ᱛᱤᱱᱟᱹᱜ ᱮᱢ ᱮᱨ ᱛᱟᱵᱚᱱᱟ? 4 ᱥᱩᱞᱤ᱾ 4 ᱥᱩᱞᱤ ᱫᱚ ᱛᱤᱱᱟᱹᱜ ᱠᱟᱱᱟ? 80 ᱠᱤᱞᱳ᱾ ᱯᱟᱹᱭ, 80 ᱯᱟᱹᱭ, 80 ᱯᱟᱹᱭ᱾ ᱟᱨ ᱟᱢᱟᱜ ᱫᱚ ᱛᱤᱱᱟᱹᱜ ᱯᱟᱹᱭ? ᱢᱚᱱ, 1 ᱢᱚᱱ ᱫᱚ ᱛᱤᱱᱟᱹᱜ ᱢᱚᱱ? 4 ᱢᱚᱱᱮᱢ ᱢᱮᱱ ᱠᱮᱫᱟ ᱵᱟᱝ? ᱦᱮᱸ? 3 ᱢᱚᱱ᱾ 6 ᱢᱚᱱ, ᱟᱨᱮ ᱵᱟᱯ ᱨᱮ᱾ 1 ᱢᱚᱱ ᱫᱚ ᱛᱤᱱᱟᱹᱜ ᱠᱟᱱᱟ? ᱛᱤᱱᱟᱹᱜ ᱥᱩᱞᱤ ᱠᱟᱱᱟ 1 ᱢᱚᱱ? 4 ᱥᱩᱞᱤ᱾ ᱦᱚ, ᱟᱢ ᱫᱚ 4 ᱥᱩᱞᱤ, ᱟᱨ ᱩᱱᱤ ᱫᱚ 6 ᱢᱚᱱ, ᱢᱚᱛᱞᱚᱵ 6 ᱤᱱᱴᱩ 4 ᱥᱩᱞᱤ, ᱵᱟᱝ? ᱦᱮᱸ, ᱢᱟᱱᱮ 6 ᱪᱟᱨᱮ 24 ᱥᱩᱞᱤ, ᱵᱟᱝ? ᱵᱟᱯ ᱨᱮ᱾ ᱛᱚᱵᱮ ᱟᱢ ᱫᱚ 1 ᱥᱩᱞᱤ, 4 ᱥᱩᱞᱤᱢ ᱮᱨ, ᱟᱢ ᱫᱚ 4 ᱥᱩᱞᱤ ᱨᱮᱱᱟᱝ ᱜᱮ ᱤᱨ ᱦᱚᱸᱢ ᱤᱨᱟ, ᱦᱮᱸ ᱥᱮ ᱵᱟᱝ? ᱟᱨ ᱟᱢ ᱫᱚ ᱰᱷᱮᱨᱮᱢ ᱤᱨ ᱛᱟᱵᱚᱱᱟ, ᱦᱮᱸ ᱥᱮ ᱵᱟᱝ? ᱪᱮᱫᱟᱜ ᱡᱮ ᱮᱱᱛᱮ ᱟᱢ ᱫᱚᱢ ᱰᱷᱮᱨ ᱜᱮᱢ ᱮᱨ ᱟᱠᱟᱫᱟ᱾ ᱱᱚᱣᱟ ᱫᱚ ᱟᱹᱰᱤ ᱥᱟᱫᱷᱟᱨᱚᱱ ᱠᱟᱛᱷᱟ ᱠᱟᱱᱟ, ᱟᱨ ᱡᱚᱛᱚ ᱦᱚᱲ ᱜᱮᱵᱚᱱ ᱵᱟᱰᱟᱭ ᱜᱮᱭᱟ, ᱡᱟᱦᱟᱸᱭ ᱠᱚᱢᱮ ᱮᱨ, ᱩᱱᱤ ᱫᱚ ᱠᱚᱢ ᱜᱮ ᱤᱨ ᱦᱚᱸᱭ ᱤᱨᱟ, ᱟᱨ ᱡᱟᱦᱟᱸᱭ ᱵᱟᱹᱲᱛᱤ ᱮᱨ, ᱩᱱᱤ ᱫᱚ ᱵᱟᱹᱲᱛᱤ ᱜᱮ ᱤᱨ ᱦᱚᱸᱭ ᱤᱨᱟ᱾ ᱡᱩᱫᱤ ᱵᱚᱱ ᱢᱮᱱ ᱞᱮᱠᱷᱟᱡ, ᱮᱨᱚᱜ ᱫᱚ ᱵᱷᱚᱨᱫᱟᱱ ᱨᱮᱱᱟᱝ ᱢᱤᱫᱴᱮᱡ ᱪᱤᱱᱦᱟᱹ ᱠᱟᱱᱟ᱾ ᱪᱮᱫ ᱠᱟᱱᱟ? ᱮᱨᱚᱜ ᱫᱚ ᱵᱷᱚᱨᱫᱟᱱ ᱨᱮᱭᱟᱜ ᱪᱤᱱᱦᱟᱹ ᱠᱟᱱᱟ᱾ ᱡᱚᱛᱚ ᱦᱚᱲ ᱵᱚᱱ ᱢᱮᱱᱟ, ᱮᱨᱚᱜ ᱫᱚ ᱵᱷᱚᱨᱫᱟᱱ ᱨᱮᱱᱟᱝ ᱪᱤᱱᱦᱟᱹ ᱠᱟᱱᱟ᱾ ᱪᱮᱫᱟᱜ? ᱱᱚᱣᱟ ᱤᱭᱟᱹ ᱛᱮᱜᱮᱧ ᱢᱮᱱ ᱮᱫᱟ, ᱢᱤᱫᱴᱮᱡ ᱡᱚᱱᱰᱨᱟᱢ ᱮᱨ ᱠᱮᱫᱟ, ᱳᱠᱮ? ᱢᱤᱫᱴᱮᱡ ᱡᱚᱱᱰᱨᱟ ᱤᱛᱟᱹᱢ ᱮᱨ ᱠᱮᱫᱟ, ᱚᱱᱟ ᱠᱷᱚᱡ ᱛᱤᱱᱟᱹᱜ ᱦᱩᱭᱩᱜᱼᱟ ᱢᱟᱥᱮ? ᱦᱮᱸ? ᱛᱤᱱᱟᱹᱜ ᱦᱩᱭᱩᱜᱼᱟ? ᱢᱤᱫᱴᱮᱡ ᱡᱚᱱᱰᱨᱟ ᱤᱛᱟᱹ, ᱱᱮᱜᱼᱮ ᱱᱤᱱ ᱢᱟᱨᱟᱝ ᱡᱟᱝ, ᱤᱱᱟᱹᱢ ᱮᱨ ᱠᱮᱫᱟ, ᱚᱱᱟ ᱫᱟᱨᱮᱭᱮᱱᱟ, ᱚᱱᱟ ᱫᱟᱨᱮ ᱠᱷᱚᱡ ᱛᱤᱱᱟᱹᱜ ᱜᱟᱱ ᱡᱚᱱᱰᱨᱟ ᱦᱩᱭᱩᱜᱼᱟ? ᱟᱭᱢᱟ, ᱢᱚᱴᱟᱢᱩᱴᱤ ᱛᱤᱱᱟᱹᱜ ᱜᱟᱱ ᱫᱟᱱᱟ ᱦᱤᱡᱩᱜᱼᱟ? 100 ᱠᱷᱚᱡ ᱪᱮᱛᱟᱱ ᱦᱩᱭᱩᱜᱼᱟ, ᱢᱟᱱᱮ 100 ᱫᱚᱵᱚᱲ ᱠᱷᱚᱱ ᱵᱟᱹᱲᱛᱤ᱾ ᱛᱚᱵᱮ ᱱᱚᱣᱟ ᱫᱚ ᱵᱷᱚᱨᱫᱟᱱ ᱨᱮᱱᱟᱝ ᱢᱤᱫᱴᱮᱡ ᱪᱤᱱᱦᱟᱹ ᱠᱟᱱᱟ᱾ ᱮᱨᱚᱜ ᱫᱚ ᱪᱮᱫ ᱠᱟᱱᱟ? ᱡᱚᱛᱚ ᱦᱚᱲ ᱵᱚᱱ ᱢᱮᱱᱟ, ᱮᱨᱚᱜ ᱫᱚ ᱮᱨᱚᱜ ᱫᱚ ᱵᱷᱚᱨᱫᱟᱱ ᱨᱮᱭᱟᱜ ᱪᱤᱱᱦᱟᱹ ᱠᱟᱱᱟ᱾ ᱪᱮᱫᱟᱜ ᱮᱨᱚᱜ ᱫᱚ ᱵᱷᱚᱨᱫᱟᱱ ᱨᱮᱱᱟᱜ ᱪᱤᱱᱦᱟᱹ ᱠᱟᱱᱟ? ᱮᱱᱛᱮ ᱢᱤᱫᱴᱮᱱᱮᱢ ᱮᱨ ᱠᱮᱫᱟ ᱟᱨ ᱚᱸᱰᱮ ᱠᱷᱚᱡ ᱛᱤᱱᱟᱹᱜ ᱮᱢ ᱧᱟᱢ ᱨᱩᱣᱟᱹᱲ ᱮᱫᱟ? 100 ᱠᱷᱚᱱ ᱦᱚᱸ ᱵᱟᱹᱲᱛᱤ, 100 ᱠᱷᱚᱱ ᱦᱚᱸ ᱵᱟᱹᱲᱛᱤ᱾ ᱚᱱᱟ ᱛᱮᱜᱮ ᱛᱚᱵᱚᱱ ᱮᱨ ᱮᱫᱟ᱾ ᱢᱟᱱ ᱞᱤᱭᱟ ᱡᱩᱫᱤ ᱢᱤᱫᱴᱮᱱ ᱜᱮᱢ ᱮᱨ ᱠᱮᱫᱟ ᱟᱨ ᱚᱸᱰᱮ ᱠᱷᱚᱱ ᱟᱨᱦᱚᱸ ᱢᱤᱫᱴᱮᱡ ᱜᱮᱢ ᱧᱟᱢ ᱨᱩᱣᱟᱹᱲᱟᱢ, ᱮᱨᱟ? ᱚᱠᱚᱭ ᱮᱨᱟ? ᱛᱤᱱᱟᱹᱜ ᱮᱢ ᱮᱨ ᱠᱮᱫ? 4 ᱥᱩᱞᱤᱢ ᱮᱨ ᱠᱮᱫᱟ, 4 ᱥᱩᱞᱤ ᱜᱮᱢ ᱤᱨᱟ᱾ ᱚᱱᱟ ᱠᱷᱚᱡ ᱵᱚᱨᱚᱝ ᱚᱱᱟᱜᱤᱧ ᱡᱚᱢᱟ, ᱦᱮᱸ ᱥᱮ ᱵᱟᱝ? ᱢᱮᱱᱠᱷᱟᱱ ᱤᱥᱥᱚᱨ ᱵᱟᱵᱟ, ᱧᱮᱞ ᱢᱮ, ᱛᱤᱱᱟᱹᱜ ᱨᱟᱹᱥᱠᱟᱹ ᱨᱮᱱᱟᱜ ᱠᱟᱛᱷᱟ, ᱦᱟᱞᱮᱞᱩᱭᱟ, ᱛᱤᱱᱟᱹᱜ ᱠᱩᱥᱤ ᱨᱮᱱᱟᱜ ᱠᱟᱛᱷᱟ᱾ ᱤᱥᱥᱚᱨ ᱵᱟᱵᱟ ᱡᱟᱦᱟᱱᱟᱜ ᱜᱮ ᱪᱮᱠᱟᱭ ᱫᱚ, ᱩᱱᱤ ᱫᱚ ᱢᱤᱫᱴᱮᱡ ᱵᱷᱚᱨᱫᱟᱱᱟᱜ ᱡᱤᱱᱤᱥᱮ ᱪᱮᱠᱟᱭᱟ᱾ ᱢᱮᱱ ᱟᱠᱟᱫᱟ ᱠᱚ, ᱢᱤᱫᱴᱮᱡ ᱥᱮᱣ, ᱥᱮᱣ ᱯᱮ ᱧᱮᱞ ᱟᱠᱟᱫ ᱜᱮᱭᱟ ᱛᱚ? ᱢᱤᱫᱴᱮᱡ ᱥᱮᱣ ᱨᱮ ᱛᱤᱱᱟᱹᱜ ᱡᱟᱝ ᱛᱟᱦᱮᱱ, ᱚᱱᱟ ᱫᱚᱢ ᱞᱮᱠᱷᱟ ᱫᱟᱲᱮᱭᱟᱜᱼᱟ, ᱦᱮᱸ ᱥᱮ ᱵᱟᱝ? ᱢᱤᱫᱴᱮᱡ ᱥᱮᱣ ᱨᱮ ᱛᱤᱱᱟᱹᱜ ᱡᱟᱝ ᱛᱟᱦᱮᱱ, ᱚᱱᱟ ᱫᱚᱢ ᱞᱮᱠᱷᱟ ᱫᱟᱲᱮᱭᱟᱜᱼᱟ᱾ ᱢᱮᱱᱠᱷᱟᱱ ᱢᱤᱫᱴᱮᱡ ᱡᱟᱝ ᱨᱮ ᱛᱤᱱᱟᱹᱜ ᱥᱮᱣ ᱛᱟᱦᱮᱱ, ᱚᱱᱟ ᱫᱚ ᱛᱤᱥ ᱦᱚᱸ ᱵᱟᱢ ᱞᱮᱠᱷᱟ ᱫᱟᱲᱮᱭᱟᱜᱼᱟ᱾ ᱵᱩᱡᱽ ᱦᱚᱪᱚ ᱠᱮᱫ ᱵᱚᱱᱟᱹᱧ? ᱢᱤᱫᱴᱮᱡ ᱥᱮᱣ ᱢᱟᱜ ᱠᱚ, ᱢᱟᱜ ᱫᱚ ᱵᱟᱝ, ᱜᱮᱫ ᱠᱮᱪᱟᱜᱽ ᱢᱮ, ᱞᱮᱠᱷᱟᱭᱟᱢ᱾ ᱛᱤᱱᱟᱹᱜ ᱜᱟᱱ ᱛᱟᱦᱮᱱᱟ, ᱯᱟᱥᱴᱚᱨ ᱡᱤ? ᱪᱟᱹᱨ ᱯᱟᱸᱪᱴᱤ ᱛᱟᱦᱮᱱᱟ, ᱵᱟᱨᱭᱟ ᱯᱮᱭᱟ ᱛᱟᱦᱮᱱᱟ, ᱦᱮᱸ ᱥᱮ ᱵᱟᱝ? ᱟᱹᱰᱤ ᱡᱟᱹᱥᱛᱤ ᱫᱚ ᱵᱟᱝ ᱛᱟᱦᱮᱱᱟ, ᱞᱮᱠᱷᱟ ᱢᱩᱪᱟᱹᱫ ᱜᱚᱫ ᱠᱮᱫᱟᱢ, ᱦᱮᱸ ᱥᱮ ᱵᱟᱝ? ᱵᱚᱨᱚᱝ ᱯᱟᱯᱤᱛᱟ ᱨᱮᱱᱟᱝ ᱫᱚ ᱡᱚ ᱫᱚ ᱵᱟᱢ ᱞᱮᱠᱷᱟ ᱢᱩᱪᱟᱹᱫ ᱦᱚᱲ ᱫᱟᱲᱮᱭᱟᱜᱼᱟ ᱩᱥᱟᱹᱨᱟ ᱫᱚ, ᱵᱟᱝ? ᱚᱱᱟ ᱫᱚ ᱰᱷᱮᱨ ᱩᱛᱟᱹᱨ ᱛᱟᱦᱮᱱᱟ᱾ ᱥᱮᱣ ᱫᱚ ᱪᱮᱫ? ᱵᱟᱨᱭᱟ ᱯᱮᱭᱟ ᱜᱮ ᱛᱟᱦᱮᱱᱟ, ᱛᱩᱨᱟᱹᱛ ᱮᱢ ᱞᱮᱠᱷᱟ ᱢᱩᱪᱟᱹᱫ ᱜᱚᱫ ᱠᱮᱫᱟ᱾ ᱢᱮᱱᱠᱷᱟᱱ ᱢᱤᱫᱴᱮᱡ ᱚᱱᱟ ᱥᱮᱣ ᱜᱮ ᱡᱩᱫᱤ ᱡᱟᱦᱟᱸᱭᱮ ᱨᱚᱦᱚᱭ ᱠᱮᱫ, ᱢᱤᱫᱴᱮᱡ ᱚᱱᱟ ᱡᱟᱝ ᱨᱮ ᱛᱤᱱᱟᱹᱜ ᱥᱮᱣ ᱢᱮᱱᱟᱜ, ᱚᱱᱟ ᱫᱚ ᱵᱟᱢ ᱞᱮᱠᱷᱟ ᱢᱩᱪᱟᱹᱫ ᱫᱟᱲᱮᱭᱟᱜᱼᱟ᱾ ᱮᱱᱛᱮ ᱨᱚᱦᱚᱭ ᱠᱮᱫᱟ, ᱚᱱᱟ ᱠᱷᱚᱡ ᱫᱟᱨᱮᱭᱮᱱᱟ᱾ ᱫᱟᱨᱮ ᱠᱷᱚᱡ ᱛᱤᱱᱟᱹᱜ ᱡᱚᱭᱮᱱᱟ? ᱟᱭᱢᱟ ᱡᱚᱭᱮᱱᱟ᱾ ᱟᱨ ᱚᱱᱟ ᱡᱚ ᱨᱮᱱᱟᱝ ᱡᱟᱝ ᱟᱨᱦᱚᱸ ᱠᱚ ᱨᱚᱦᱚᱭ ᱠᱮᱫᱟ᱾ ᱚᱱᱠᱟ ᱚᱱᱠᱟᱛᱮ ᱛᱤᱱᱟᱹᱜ ᱛᱚ ᱯᱩᱨᱟᱹᱣ ᱟᱹᱰᱤ ᱩᱛᱟᱹᱨ ᱦᱩᱭᱩᱜᱼᱟ, ᱦᱮᱸ ᱥᱮ ᱵᱟᱝ? ᱢᱤᱫᱴᱮᱡ ᱠᱟᱛᱷᱟ, ᱟᱞᱮ ᱥᱮᱫ ᱨᱮ ᱢᱤᱫᱴᱮᱱ ᱦᱚᱲ ᱢᱤᱫᱴᱮᱡ ᱥᱤᱢᱮ ᱛᱮᱱ ᱜᱚᱡ ᱠᱮᱫᱮᱭᱟ᱾ ᱛᱚᱵᱮ ᱥᱤᱢᱮ ᱛᱮᱱ ᱜᱚᱡ ᱠᱮᱫᱮᱭᱟ, ᱦᱚᱲ ᱠᱚ ᱥᱟᱵ ᱠᱮᱫᱮᱭᱟ ᱥᱟᱭᱠᱮᱞ ᱛᱮ, ᱥᱟᱭᱠᱮᱞ ᱛᱮ ᱥᱤᱢᱮ ᱛᱮᱱ ᱜᱚᱡ ᱠᱮᱫᱮᱭᱟ, ᱥᱟᱵ ᱠᱮᱫᱮᱭᱟᱠᱚ᱾ ᱥᱟᱵ ᱠᱟᱛᱮ ᱠᱚ ᱢᱮᱛᱟᱭ ᱠᱟᱱᱟ, "ᱛᱚᱵᱮ ᱟᱢ ᱫᱚ 10,000 ᱴᱟᱠᱟ ᱞᱟᱜᱟᱣ ᱟᱢᱟ᱾" ᱢᱮᱱᱫᱟ, "10,000 ᱴᱟᱠᱟ? ᱟᱨᱮ, ᱱᱩᱭ ᱥᱤᱢ ᱫᱚ ᱛᱤᱱᱟᱹᱜ ᱫᱟᱢᱚᱜᱼᱟ? 10,000 ᱴᱟᱠᱟ ᱯᱮ ᱤᱭᱟᱹ ᱠᱟᱫᱤᱧᱟ?" ᱟᱫᱚ ᱢᱮᱱᱫᱟ, "ᱱᱩᱭ ᱥᱤᱢ ᱮᱸᱜᱟ ᱫᱚᱭ ᱵᱤᱞᱤᱭᱮᱫ ᱠᱟᱱ ᱛᱟᱦᱮᱸᱜᱼᱟ᱾ ᱟᱨ ᱚᱸᱰᱮ 10ᱴᱤ ᱵᱤᱞᱤ ᱢᱮᱱᱟᱜᱼᱟ᱾ ᱚᱱᱟ 10ᱴᱤ ᱵᱤᱞᱤ ᱱᱩᱭ ᱥᱤᱢ ᱮᱸᱜᱟᱢ ᱜᱚᱡ ᱠᱮᱫᱮ ᱤᱭᱟᱹᱛᱮ, ᱚᱱᱟ 10ᱴᱤ ᱵᱤᱞᱤ ᱫᱚ ᱵᱟᱝ ᱦᱚᱯᱚᱱᱚᱜᱼᱟ᱾ ᱡᱩᱫᱤ ᱵᱟᱢ ᱜᱚᱡ ᱞᱮᱠᱷᱟᱡ ᱦᱚᱛᱮ 10ᱴᱤ ᱠᱚ ᱦᱚᱯᱚᱱ ᱠᱚᱣᱟ᱾ ᱟᱨ ᱩᱱᱠᱩ 10ᱴᱤ ᱨᱮ ᱡᱩᱫᱤ ᱢᱚᱬᱮ ᱜᱚᱴᱮᱡ ᱜᱮ ᱡᱩᱫᱤ ᱤᱭᱟᱹ ᱠᱚ ᱛᱟᱦᱮᱱ ᱠᱷᱟᱡ, ᱠᱟᱞᱚᱴ ᱠᱚ ᱛᱟᱦᱮᱱ ᱠᱷᱟᱡ, ᱩᱱᱠᱩ ᱟᱨᱦᱚᱸ ᱠᱚ ᱵᱤᱞᱤ ᱠᱮᱭᱟ, ᱩᱱᱠᱩ ᱠᱚ ᱦᱚᱯᱚᱱ ᱠᱚᱣᱟ, ᱩᱱᱠᱩ ᱨᱮᱱ ᱟᱨᱦᱚᱸ ᱦᱚᱯᱚᱱ᱾ ᱟᱫᱚ ᱴᱷᱤᱠ ᱜᱮᱭᱟ, ᱟᱹᱰᱤ ᱢᱩᱪᱟᱹᱫ ᱫᱷᱟᱹᱵᱤᱡ ᱨᱮᱱᱟᱜ ᱫᱚ ᱵᱟᱞᱮ ᱡᱳᱲᱟᱢ ᱠᱟᱱᱟ, ᱠᱚᱢ ᱥᱮ ᱠᱚᱢ 3-4 ᱵᱚᱪᱷᱚᱨ ᱛᱮ ᱛᱤᱱᱟᱹᱜ ᱱᱩᱭ ᱠᱷᱚᱡ ᱦᱚᱛᱮᱡ ᱠᱟᱢᱟᱣ ᱠᱮ, ᱤᱱᱟᱹ ᱛᱮᱫ ᱠᱚᱢ ᱥᱮ ᱠᱚᱢ ᱮᱢᱟᱞᱮ᱾" ᱦᱟᱭ ᱨᱮ, ᱦᱟᱭ ᱨᱮ, ᱩᱱᱤ ᱢᱟᱠᱚ ᱞᱟᱸᱜᱟ ᱪᱟᱵᱟ ᱠᱮᱫᱮᱭᱟ᱾ ᱟᱫᱚ ᱤᱱᱟᱹ ᱟᱰᱮ ᱯᱟᱥᱮ ᱨᱮᱱ ᱦᱚᱲ ᱜᱮ ᱛᱟᱦᱮᱸ ᱠᱟᱱᱛᱮ ᱪᱤᱠᱟ ᱞᱮᱠᱟᱛᱮ 2-3 ᱦᱟᱡᱟᱨ ᱴᱟᱠᱟ ᱛᱮᱠᱚ ᱟᱲᱟᱜ ᱠᱟᱫᱮᱭᱟ᱾ ᱢᱮᱱᱠᱷᱟᱱ ᱮᱠᱫᱚᱢ ᱮᱦᱚᱵ ᱨᱮᱫᱚ ᱛᱤᱱᱟᱹᱜ ᱨᱮᱠᱚ ᱮᱦᱚᱵ ᱞᱮᱫᱟ? 10,000 ᱴᱟᱠᱟ᱾ ᱵᱩᱡᱽ ᱫᱟᱵᱚᱱ? ᱢᱤᱫᱴᱮᱱ ᱤᱛᱟᱹ, ᱢᱤᱫᱴᱮᱡ ᱡᱚ ᱨᱮ, ᱤᱛᱟᱹ ᱫᱚᱢ ᱞᱮᱠᱷᱟ ᱫᱟᱲᱮᱭᱟᱜᱼᱟ, ᱡᱟᱝ ᱫᱚᱢ ᱞᱮᱠᱷᱟ ᱫᱟᱲᱮᱭᱟᱜᱼᱟ, ᱢᱮᱱᱠᱷᱟᱱ ᱢᱤᱫᱴᱮᱡ ᱡᱟᱝ ᱨᱮ ᱛᱤᱱᱟᱹᱜ ᱡᱚ ᱦᱤᱡᱩᱜᱼᱟ, ᱛᱤᱱᱟᱹᱜ, ᱚᱱᱟ ᱫᱚ ᱛᱤᱥ ᱦᱚᱸ ᱵᱟᱢ ᱞᱮᱠᱷᱟ ᱫᱟᱲᱮᱭᱟᱜᱼᱟ᱾ ᱱᱚᱣᱟ ᱫᱚ ᱨᱚᱦᱚᱭ ᱫᱚ ᱢᱤᱫᱴᱮᱡ ᱵᱚᱨᱫᱟᱱ ᱨᱮᱱᱟᱝ ᱪᱤᱱᱦᱟᱹ ᱠᱟᱱᱟ᱾ ᱥᱮ ᱤᱛᱟᱹ ᱮᱨᱚᱜ ᱫᱚ ᱢᱤᱫᱴᱮᱡ ᱵᱚᱨᱫᱟᱱ ᱨᱮᱭᱟᱜ ᱪᱤᱱᱦᱟᱹ ᱠᱟᱱᱟ᱾ ᱢᱤᱫᱴᱮᱡ ᱡᱟᱝ ᱮᱢ ᱮᱨᱟ ᱟᱨ ᱚᱸᱰᱮ ᱠᱷᱚᱡ 100 ᱫᱚᱵᱚᱲᱮᱢ ᱤᱨᱟ᱾ ᱦᱟᱞᱮᱞᱩᱭᱟ᱾ ᱱᱚᱣᱟ ᱫᱚ ᱵᱚᱨᱫᱟᱱ ᱨᱮᱱᱟᱝ ᱪᱤᱱᱦᱟᱹ ᱠᱟᱱᱟ᱾ ᱮᱨ ᱫᱚ ᱡᱚᱛᱚ ᱦᱚᱲ ᱜᱮᱵᱚᱱ ᱮᱨ ᱜᱮᱭᱟ, ᱦᱮᱸ ᱥᱮ ᱵᱟᱝ? ᱱᱚᱰᱮ ᱛᱤᱱᱟᱹᱜ ᱦᱚᱲ ᱡᱟᱦᱟᱸᱭ ᱢᱮᱱᱟᱜ ᱯᱮᱭᱟ ᱵᱟᱯᱮ ᱮᱨ ᱛᱟᱵᱚᱱ? ᱵᱟᱝ, ᱡᱚᱛᱚ ᱦᱚᱲ ᱜᱮᱵᱚᱱ ᱮᱨ ᱜᱮᱭᱟ, ᱦᱮᱸ ᱥᱮ ᱵᱟᱝ? ᱮᱨ ᱫᱚ ᱡᱚᱛᱚ ᱦᱚᱲ ᱜᱮᱵᱚᱱ ᱮᱨ ᱜᱮᱭᱟ᱾ ᱮᱱᱛᱮ ᱡᱩᱫᱤ ᱵᱟᱵᱚᱱ ᱮᱨ ᱞᱮᱠᱷᱟᱡ ᱵᱟᱵᱚᱱ ᱤᱨ ᱫᱟᱲᱮᱭᱟᱜᱼᱟ᱾ ᱡᱩᱫᱤ ᱵᱟᱵᱚᱱ ᱮᱨ ᱞᱮᱠᱷᱟᱱ ᱵᱟᱵᱚᱱ ᱤᱨ ᱫᱟᱲᱮᱭᱟᱜᱼᱟ᱾ ᱟᱨ ᱵᱟᱢ ᱤᱨ ᱞᱮᱠᱷᱟᱡ ᱫᱚ ᱪᱮᱫ ᱮᱢ ᱡᱚᱢᱟ? ᱴᱷᱤᱠ ᱜᱮᱭᱟ, ᱱᱤᱛ ᱠᱟᱛᱮ ᱫᱚ ᱟᱭᱢᱟ ᱨᱚᱠᱚᱢᱟᱜ ᱦᱩᱭᱱᱟ, ᱡᱮ ᱥᱚᱦᱚᱨ ᱵᱟᱡᱟᱨ ᱨᱮ ᱠᱟᱹᱢᱤᱢ ᱪᱟᱞᱟᱣᱱᱟ, ᱦᱟᱱᱛᱮᱢ ᱪᱟᱞᱟᱣᱱᱟ, ᱱᱟᱛᱮᱢ ᱪᱟᱞᱟᱣᱱᱟ, ᱟᱨ ᱦᱟᱱᱛᱮ ᱱᱟᱛᱮ ᱪᱟᱞᱟᱣ ᱠᱟᱛᱮ ᱚᱱᱛᱮ ᱠᱷᱚᱱ ᱯᱚᱭᱥᱟ ᱟᱹᱜᱩ ᱠᱮᱫᱟ, ᱯᱚᱭᱥᱟ ᱠᱟᱛᱮᱢ ᱠᱤᱨᱤᱧ ᱠᱮᱫᱟ, ᱤᱱᱟᱹ ᱛᱟᱭᱚᱢ ᱪᱟᱣᱞᱮᱢ ᱟᱹᱜᱩ ᱠᱮᱫᱟ, ᱵᱤᱱᱟᱹ ᱮᱨ ᱵᱤᱱᱟᱹ ᱟᱯᱷᱚᱨ ᱛᱮᱦᱚᱸᱢ ᱡᱚᱢ ᱧᱩ ᱫᱟᱲᱮᱭᱟᱜ ᱜᱮᱭᱟ᱾ ᱢᱮᱱᱠᱷᱟᱱ ᱢᱤᱫᱴᱮᱡ ᱥᱚᱢᱚᱭ ᱛᱟᱦᱮᱸ ᱠᱟᱱᱟ, ᱟᱵᱚᱨᱮᱱ ᱟᱹᱜᱤᱞ ᱦᱟᱯᱲᱟᱢ ᱠᱚᱣᱟᱜ ᱥᱚᱢᱚᱭ, ᱩᱱ ᱡᱚᱠᱷᱮᱡ ᱫᱚ ᱡᱟᱦᱟᱸᱭᱮ ᱮᱨ ᱩᱱᱤᱜᱮ ᱤᱨ ᱦᱚᱸᱭ ᱤᱨᱟ, ᱩᱱᱤᱜᱮ ᱡᱚᱢ ᱦᱚᱸᱭ ᱡᱚᱢᱟ, ᱩᱱᱤᱜᱮ ᱡᱤᱣᱮᱫ ᱦᱚᱸᱭ ᱛᱟᱦᱮᱱᱟ᱾ ᱢᱤᱫᱴᱮᱡ ᱱᱚᱝᱠᱟᱱ ᱥᱚᱢᱚᱭ ᱛᱟᱦᱮᱸ ᱠᱟᱱᱟ ᱟᱵᱚ ᱥᱟᱱᱛᱟᱞ ᱡᱟᱹᱛ ᱠᱚ ᱛᱟᱞᱟᱨᱮ, ᱩᱱ ᱡᱚᱠᱷᱮᱡ ᱫᱚ ᱮᱠᱮᱱ ᱵᱩᱞᱩᱝ ᱟᱨ ᱫᱤᱣᱦᱟᱹ ᱥᱩᱱᱩᱢ ᱠᱚ ᱠᱤᱨᱤᱧᱮᱫ ᱠᱟᱱ ᱛᱟᱦᱮᱸᱜᱼᱟ᱾ ᱵᱟᱹᱠᱤ ᱡᱚᱛᱚ ᱡᱤᱱᱤᱥ ᱫᱚ ᱟᱠᱚ ᱛᱮᱜᱮ ᱠᱚ ᱟᱨᱡᱟᱣᱮᱫ ᱠᱟᱱ ᱛᱟᱦᱮᱸ ᱠᱟᱱᱟ᱾ ᱟᱨ ᱡᱟᱦᱟᱸᱭᱮ ᱟᱨᱡᱟᱣᱟ, ᱡᱟᱦᱟᱸᱭᱮ ᱪᱟᱥᱟ, ᱩᱱᱤᱜᱮ ᱡᱚᱢᱟ, ᱟᱨ ᱡᱟᱦᱟᱸᱭ ᱵᱟᱭ ᱪᱟᱥ, ᱩᱱᱤ ᱫᱚ ᱵᱟᱭ ᱡᱚᱢ ᱫᱟᱲᱮᱭᱟᱜ ᱠᱟᱱ ᱛᱟᱦᱮᱸ ᱠᱟᱱᱟ᱾ ᱪᱟᱥᱟ ᱠᱟᱹᱢᱤ ᱫᱚ ᱟᱹᱰᱤ ᱛᱮᱫ ᱟᱹᱰᱤ ᱢᱚᱡᱽ ᱠᱟᱹᱢᱤ ᱠᱟᱱᱟ᱾ ᱪᱟᱥᱟ ᱠᱟᱹᱢᱤ ᱫᱚ ᱟᱹᱰᱤ ᱛᱮᱫ ᱟᱹᱰᱤ ᱢᱚᱡᱽ ᱠᱟᱹᱢᱤ ᱠᱟᱱᱟ᱾ ᱪᱟᱥᱟ ᱦᱚᱲ ᱛᱮᱦᱮᱧ ᱵᱟᱠᱚ ᱛᱟᱦᱮᱱ ᱠᱷᱟᱱ ᱟᱵᱚ ᱡᱚᱢ ᱵᱟᱝ ᱛᱟᱦᱮᱸ ᱠᱚᱜ ᱛᱟᱵᱚᱱᱟ᱾ ᱛᱟᱠ ᱛᱟᱠ ᱨᱮ ᱟᱵᱚ ᱠᱟᱹᱴᱤᱡ ᱜᱤᱫᱽᱨᱟᱹ ᱠᱚᱵᱚᱱ ᱨᱩᱦᱮᱫ ᱠᱚᱣᱟ, "ᱢᱚᱡᱽ ᱛᱮ ᱯᱟᱲᱦᱟᱜ ᱢᱮ, ᱵᱟᱝᱠᱷᱟᱡ ᱥᱤᱭᱳᱜ ᱦᱩᱭᱩᱜ ᱛᱟᱢᱟ᱾" ᱪᱮᱫ ᱵᱚᱱ ᱢᱮᱛᱟ ᱠᱚᱣᱟ? "ᱢᱚᱡᱽ ᱛᱮ ᱯᱟᱲᱦᱟᱜ ᱢᱮ, ᱵᱟᱝᱠᱷᱟᱡ ᱥᱤᱭᱳᱜ ᱦᱩᱭᱩᱜ ᱛᱟᱢᱟ᱾" ᱛᱟᱠ ᱛᱟᱠ ᱨᱮ ᱱᱚᱝᱠᱟ ᱵᱚᱱ ᱦᱩᱫᱤᱥᱟ ᱡᱮ ᱥᱤᱭᱳᱜ ᱫᱚ ᱟᱹᱰᱤ ᱵᱟᱹᱲᱤᱡ ᱡᱤᱱᱤᱥ ᱠᱟᱱᱟ, ᱥᱤᱭᱳᱜ ᱫᱚ ᱞᱮᱞᱦᱟ ᱦᱚᱲᱟᱜ ᱠᱟᱹᱢᱤ ᱠᱟᱱᱟ, ᱥᱤᱭᱳᱜ ᱫᱚ ᱚᱞᱚᱜ ᱯᱟᱲᱦᱟᱜ ᱦᱚᱲᱟᱜ ᱠᱟᱹᱢᱤ ᱫᱚ ᱵᱟᱝ ᱠᱟᱱᱟ᱾ ᱡᱩᱫᱤ ᱥᱤᱭᱳᱜ ᱫᱚ ᱡᱩᱫᱤ ᱞᱮᱞᱦᱟ ᱦᱚᱲᱟᱜ ᱠᱟᱹᱢᱤ ᱠᱟᱱ ᱠᱷᱟᱡ, ᱱᱚᱣᱟ ᱫᱷᱟᱹᱨᱛᱤ ᱨᱮ ᱡᱩᱫᱤ ᱞᱮᱞᱦᱟ ᱦᱚᱲ ᱵᱟᱠᱚ ᱛᱟᱦᱮᱱ ᱠᱷᱟᱡ, ᱚᱞᱚᱜ ᱯᱟᱲᱦᱟᱜ ᱦᱚᱲ ᱦᱚᱸ ᱚᱦᱚ ᱠᱚ ᱛᱟᱦᱮᱸ ᱠᱚᱜᱼᱟ᱾ ᱦᱟᱞᱮᱞᱩᱭᱟ᱾ ᱪᱮᱠᱟ ᱯᱚᱭᱥᱟ ᱴᱟᱠᱟ ᱠᱚ ᱠᱟᱢᱟᱣᱮᱫ ᱦᱚᱲ ᱫᱚ ᱪᱮᱠᱟ ᱯᱚᱭᱥᱟ ᱠᱚ ᱡᱚᱢ ᱫᱟᱲᱮᱭᱟᱜᱼᱟ? ᱢᱤᱫ ᱜᱷᱟᱹᱲᱤ ᱵᱟᱫ ᱱᱟᱦᱟᱜ ᱫᱟᱠᱟ ᱵᱚᱱ ᱡᱚᱢ ᱞᱟᱹᱜᱤᱫ, ᱦᱮᱸ? ᱡᱟᱦᱟᱸᱭ ᱡᱩᱫᱤ ᱯᱮ ᱢᱮᱱ ᱠᱷᱟᱡ, "ᱵᱟᱝ, ᱤᱧ ᱫᱚ ᱯᱚᱭᱥᱟ ᱨᱮ ᱮᱠᱫᱚᱢ ᱜᱷᱚᱢᱚᱱᱰ ᱢᱮᱱᱟᱜ ᱛᱤᱧᱟᱹ, ᱤᱭᱟᱹ ᱢᱮᱱᱟᱜ ᱛᱤᱧᱟᱹ", ᱴᱷᱤᱠ ᱜᱮᱭᱟ, 500 ᱴᱟᱠᱟ ᱨᱮᱱᱟᱜ 500 ᱱᱳᱴ ᱯᱮᱭᱟ ᱯᱩᱱᱭᱟᱧ ᱮᱢᱟᱢᱟ, ᱟᱨ ᱚᱱᱟ ᱡᱚᱢ ᱢᱮ, ᱟᱨ ᱛᱤᱦᱤᱧ ᱫᱚ ᱤᱱᱟᱹ ᱜᱮ ᱡᱚᱢ ᱢᱮ᱾ ᱡᱟᱦᱟᱸᱭ ᱚᱱᱠᱟ ᱢᱮᱱᱟᱜ ᱯᱮᱭᱟ? ᱛᱟᱠ ᱛᱟᱠ ᱨᱮ ᱜᱤᱫᱽᱨᱟᱹ ᱵᱚᱱ ᱢᱮᱛᱟ ᱠᱚᱣᱟ, "ᱚᱞᱚᱜ ᱯᱟᱲᱦᱟᱜ ᱢᱮ, ᱵᱟᱝ ᱠᱷᱟᱡ ᱫᱚ ᱟᱢ ᱫᱚ ᱞᱮᱞᱦᱟ ᱦᱚᱲᱮᱢ ᱦᱩᱭᱩᱜᱼᱟ, ᱥᱤᱭᱳᱜ ᱦᱩᱭᱩᱜ ᱛᱟᱢᱟ᱾" ᱵᱟᱝ, ᱥᱤᱭᱳᱜ ᱫᱚ ᱞᱮᱞᱦᱟ ᱦᱚᱲᱟᱜ ᱠᱟᱹᱢᱤ ᱫᱚ ᱵᱟᱝ ᱠᱟᱱᱟ᱾ ᱮᱱᱛᱮ ᱡᱩᱫᱤ ᱞᱮᱞᱦᱟ ᱦᱚᱲ ᱵᱟᱭ ᱥᱤ ᱞᱮᱠᱷᱟᱡ, ᱡᱩᱫᱤ ᱵᱚᱱ ᱢᱮᱱᱫᱟ ᱥᱤᱭᱳᱜ ᱡᱩᱫᱤ ᱞᱮᱞᱦᱟ ᱦᱚᱲᱟᱜ ᱠᱟᱹᱢᱤ ᱠᱟᱱᱟ, ᱞᱮᱞᱦᱟ ᱦᱚᱲ ᱵᱟᱭ ᱠᱟᱹᱢᱤ ᱞᱮᱠᱷᱟᱱ ᱫᱚ ᱚᱞᱚᱜ ᱯᱟᱲᱦᱟᱜ ᱦᱚᱲ ᱡᱤᱣᱮᱫ ᱜᱮ ᱚᱦᱚ ᱠᱚ ᱛᱟᱦᱮᱸ ᱠᱚᱜᱼᱟ᱾ ᱚᱱᱟᱛᱮ ᱥᱤᱭᱳᱜ ᱦᱚᱸ ᱩᱱᱟᱹᱜ ᱢᱚᱦᱚᱛᱛᱚᱯᱩᱨᱱ, ᱩᱱᱟᱹᱜ ᱟᱥᱚᱞ ᱠᱟᱹᱢᱤ ᱠᱟᱱ ᱜᱮᱭᱟ, ᱛᱤᱱᱟᱹᱜ ᱫᱚ ᱚᱞᱚᱜ ᱯᱟᱲᱦᱟᱜ ᱦᱚᱲ ᱠᱚ ᱠᱟᱹᱢᱤᱭᱮᱱ᱾ ᱚᱱᱟᱛᱮ ᱤᱧ ᱫᱚ ᱥᱤᱭᱳᱜ ᱛᱮ ᱵᱟᱹᱧ ᱞᱟᱡᱟᱜᱼᱟ᱾ ᱤᱧ ᱦᱚᱸᱧ ᱠᱟᱹᱴᱤᱡ ᱠᱷᱚᱱ ᱤᱧ ᱥᱤ ᱟᱠᱟᱫᱟ᱾ ᱟᱨ ᱛᱟᱠ ᱛᱟᱠ ᱨᱮᱧ ᱦᱩᱫᱤᱥᱟ, ᱥᱤᱭᱳᱜ ᱜᱮ ᱡᱚᱛᱚ ᱠᱷᱚᱡ ᱟᱥᱚᱞ ᱠᱟᱹᱢᱤ ᱫᱚ ᱠᱟᱱᱟ᱾ ᱮᱱᱛᱮ ᱵᱟᱢ ᱥᱤ ᱞᱮᱠᱷᱟᱱ ᱪᱮᱫ ᱮᱢ ᱡᱚᱢᱟ? ᱛᱚᱵᱮ ᱮᱨ ᱫᱚ ᱡᱚᱛᱚ ᱦᱚᱲ ᱜᱮᱵᱚᱱ ᱮᱨ ᱜᱮᱭᱟ᱾ ᱮᱨ ᱫᱚ ᱡᱟᱦᱟᱸᱭ ᱤᱛᱟᱹ ᱵᱟᱹᱱᱩᱜ ᱛᱟᱭ, ᱩᱱᱤ ᱦᱚᱸᱭ ᱮᱨ ᱜᱮᱭᱟ, ᱦᱮᱸ ᱥᱮ ᱵᱟᱝ? ᱯᱟᱧᱪᱟ ᱟᱹᱜᱩ ᱠᱟᱛᱮ ᱵᱚᱱ ᱮᱨᱟ᱾ ᱛᱤᱱᱟᱹᱜ ᱦᱚᱲ ᱯᱮ ᱮᱨ ᱞᱮᱜᱟᱣ ᱠᱟᱫᱟ ᱯᱟᱧᱪᱟ ᱟᱹᱜᱩ ᱠᱟᱛᱮ? ᱤᱧ ᱫᱤᱥᱟᱹᱭᱟ, ᱤᱧ ᱠᱟᱹᱴᱤᱡ ᱤᱧ ᱛᱟᱦᱮᱸ ᱠᱟᱱ ᱡᱚᱠᱷᱮᱡ, ᱠᱟᱹᱴᱤᱡ ᱤᱧ ᱛᱟᱦᱮᱸ ᱠᱟᱱ ᱡᱚᱠᱷᱮᱡ, ᱤᱧ ᱵᱟᱵᱟ ᱴᱷᱮᱡ, ᱤᱧ ᱵᱟᱵᱟ ᱫᱚ ᱥᱠᱩᱞ ᱢᱟᱦᱟᱥᱚᱭᱮ ᱛᱟᱦᱮᱸ ᱠᱟᱱᱟ, ᱤᱧ ᱵᱟᱵᱟ ᱴᱷᱮᱡ ᱠᱚ ᱦᱤᱡᱩᱜ ᱠᱟᱱ ᱛᱟᱦᱮᱸ ᱠᱟᱱᱟ ᱟᱨ ᱠᱚ ᱢᱮᱱᱮᱫ ᱛᱟᱦᱮᱸ ᱠᱟᱱᱟ, "ᱮ ᱢᱟᱦᱟᱥᱚᱭ, ᱛᱷᱚᱲᱟ ᱜᱟᱱ ᱤᱛᱟᱹ ᱦᱟᱹᱴᱤᱧᱟᱹᱧ ᱢᱮ᱾" ᱟᱫᱚ ᱥᱟᱹᱨᱤᱜᱮ ᱦᱟᱹᱴᱤᱧᱟᱫ ᱠᱚᱜᱮ᱾ ᱟᱫᱚ ᱵᱚᱨᱚᱝ ᱪᱮᱫ, ᱤᱛᱟᱹᱭ ᱦᱟᱹᱴᱤᱧᱟ, ᱢᱟᱱ ᱞᱤᱭᱟ ᱱᱚᱸᱰᱮ ᱠᱷᱚᱡ 10 ᱯᱟᱹᱭ ᱠᱚ ᱤᱫᱤ ᱞᱮᱠᱷᱟᱡ, ᱚᱸᱰᱮ ᱠᱷᱚᱱ ᱫᱚ 40 ᱯᱟᱹᱭ ᱵᱟᱝ ᱫᱚ ᱛᱤᱱᱟᱹᱜ ᱠᱚ ᱨᱩᱣᱟᱹᱲᱟᱭ ᱠᱟᱱ ᱛᱟᱦᱮᱸ ᱠᱟᱱᱟ, ᱵᱟᱹᱧ ᱫᱤᱥᱟᱹᱭᱟ, ᱢᱚᱛᱞᱚᱵ, ᱰᱷᱮᱨ ᱠᱚ ᱨᱩᱣᱟᱹᱲᱟᱭ ᱠᱟᱱ ᱛᱟᱦᱮᱸ ᱠᱟᱱᱟ᱾ ᱦᱮᱸ, ᱫᱚᱵᱲᱟ, ᱦᱳᱭ᱾ ᱦᱳᱭ, ᱚᱱᱠᱟ ᱵᱚᱞᱮ ᱵᱟᱹᱲᱛᱤ ᱠᱚ ᱨᱩᱣᱟᱹᱲᱟᱭ ᱠᱟᱱ ᱛᱟᱦᱮᱸ ᱠᱟᱱᱟ, ᱤᱛᱟᱹᱭ ᱮᱢ ᱟᱠᱟᱱ ᱤᱭᱟᱹᱛᱮ᱾ ᱤᱛᱟᱹ ᱫᱚ ᱨᱮᱸᱜᱮᱡ ᱦᱚᱲ ᱦᱚᱸᱠᱚ ᱮᱨ ᱜᱮᱭᱟ᱾ ᱡᱟᱦᱟᱸᱭ ᱵᱟᱹᱱᱩᱜ ᱛᱟᱭ, ᱩᱱᱤ ᱦᱚᱸᱭ ᱮᱨ ᱜᱮᱭᱟ᱾ ᱯᱟᱧᱪᱟ ᱟᱹᱜᱩ ᱠᱟᱛᱮ ᱨᱮᱦᱚᱸᱭ ᱮᱨ ᱜᱮᱭᱟ, ᱮᱱᱛᱮ ᱵᱟᱭ ᱮᱨ ᱞᱮᱠᱷᱟᱡ ᱵᱟᱭ ᱤᱨᱟ, ᱟᱨ ᱵᱟᱭ ᱤᱨ ᱞᱮᱠᱷᱟᱡ ᱵᱟᱭ ᱡᱚᱢ ᱫᱟᱲᱮᱭᱟᱜᱼᱟ᱾ ᱮᱨᱚᱜ ᱟᱨ ᱤᱨᱚᱜ᱾ ᱢᱤᱫᱴᱮᱱ ᱦᱚᱲ, ᱨᱮᱸᱜᱮᱡ ᱦᱚᱲ ᱦᱚᱸᱭ ᱮᱨ ᱜᱮᱭᱟ, ᱯᱟᱧᱪᱟ ᱟᱹᱜᱩ ᱠᱟᱛᱮ ᱦᱚᱸᱭ ᱮᱨ ᱜᱮᱭᱟ᱾ ᱮᱠᱮᱱ ᱮᱨᱚᱜ ᱤᱡ ᱜᱮ ᱤᱨ ᱫᱟᱲᱮᱭᱟᱜᱼᱟ, ᱟᱨ ᱚᱠᱚᱭ ᱵᱟᱭ ᱮᱨᱚᱜ, ᱩᱱᱤ ᱫᱚ ᱵᱟᱭ ᱤᱨ ᱫᱟᱲᱮᱭᱟᱜᱼᱟ᱾ ᱡᱟᱦᱟᱸᱭ ᱛᱷᱚᱲᱟᱭ ᱮᱨ, ᱩᱱᱤ ᱫᱚ ᱛᱷᱚᱲᱟ ᱜᱮ ᱤᱨᱟ᱾ ᱡᱟᱦᱟᱸᱭ ᱵᱟᱹᱲᱛᱤ ᱮᱨ, ᱩᱱᱤ ᱫᱚ ᱵᱟᱹᱲᱛᱤ ᱜᱮ ᱤᱨ ᱦᱚᱸᱭ ᱤᱨᱟ᱾ ᱛᱚᱵᱮ ᱱᱚᱰᱮ ᱤᱥᱚᱨᱟᱜ ᱠᱟᱛᱷᱟ ᱫᱚ ᱪᱤᱠᱟ ᱮᱨᱚᱜ ᱟᱨ ᱤᱨᱚᱜ ᱵᱟᱵᱚᱛᱮ ᱜᱟᱞᱢᱟᱨᱟᱜ ᱠᱟᱱᱟ? ᱟᱨ ᱢᱤᱫᱴᱮᱡ ᱠᱟᱛᱷᱟᱧ ᱵᱚᱱ ᱯᱟᱲᱦᱟᱣᱟ, ᱤᱱᱟᱹ ᱛᱟᱭᱚᱢ ᱞᱟᱦᱟ ᱥᱮᱫ ᱱᱟᱦᱟᱜ ᱚᱸᱰᱮ ᱨᱮᱵᱚᱱ ᱯᱟᱲᱦᱟᱣᱟ᱾ ᱥᱮᱨᱮᱧ ᱠᱚ ᱪᱟᱞᱟᱜ ᱢᱮᱥᱮ, ᱥᱮᱨᱮᱧ ᱠᱚ ᱨᱮᱱᱟᱝ 126, 126 ᱦᱟᱹᱴᱤᱧ ᱨᱮᱱᱟᱝ 5 ᱟᱨ 6 ᱠᱟᱹᱞᱤ ᱨᱮ ᱵᱚᱱ ᱧᱮᱞᱟ᱾ ᱥᱮᱨᱮᱧ ᱠᱚ 126, 5 ᱟᱨ 6 ᱯᱚᱫ᱾ ᱢᱮᱫ ᱫᱟᱜ ᱡᱚᱨᱚ ᱡᱚᱨᱚ ᱛᱮ ᱮᱨᱚᱜ ᱠᱚ ᱫᱚ ᱦᱩᱞᱟᱹᱥ ᱟᱛᱮ ᱠᱚ ᱮᱨᱟ᱾ ᱤᱨᱟ, ᱤᱨᱟ᱾ ᱢᱮᱫ ᱫᱟᱜ, ᱳᱠᱮ? ᱢᱮᱫ ᱫᱟᱜ ᱫᱚ ᱢᱚᱡᱽ ᱡᱤᱱᱤᱥ ᱠᱟᱱᱟ? ᱵᱟᱝ ᱢᱚᱡᱽ ᱡᱤᱱᱤᱥ ᱠᱟᱱᱟ᱾ ᱢᱮᱫ ᱫᱟᱜ ᱫᱚ ᱡᱮᱢᱚᱱ ᱟᱞᱚ ᱡᱚᱨᱚᱜ᱾ ᱤᱥᱚᱨᱮ ᱢᱮᱱ ᱠᱟᱫᱟ, ᱩᱱᱤᱭᱟᱜ ᱨᱟᱡᱽ ᱨᱮ, ᱛᱤᱨᱮ ᱥᱮᱨᱢᱟ ᱨᱟᱡᱽ ᱨᱮᱵᱚᱱ ᱦᱤᱡᱩᱜᱼᱟ, ᱩᱱ ᱨᱮᱫᱚ ᱢᱮᱫ ᱫᱟᱜ ᱫᱚ ᱵᱟᱝ ᱛᱟᱦᱮᱱᱟ, ᱨᱟᱜ ᱡᱚᱝ ᱫᱚ ᱵᱟᱝ ᱛᱟᱦᱮᱱᱟ, ᱚᱸᱰᱮ ᱫᱚ ᱠᱩᱥᱤ ᱟᱨ ᱨᱟᱹᱥᱠᱟᱹ ᱛᱟᱦᱮᱱᱟ᱾ ᱱᱚᱰᱮᱭ ᱢᱮᱱ ᱮᱫᱟ, ᱢᱮᱫ ᱫᱟᱜ ᱡᱚᱨᱚ ᱡᱚᱨᱚ ᱛᱮ ᱚᱠᱚᱭ ᱫᱚ ᱤᱛᱟᱹ ᱠᱚ ᱮᱨᱮᱫ ᱠᱟᱱ, ᱩᱱᱠᱩ ᱫᱚ ᱦᱩᱞᱟᱹᱥ ᱥᱟᱞᱟᱜ ᱠᱚ ᱤᱨᱟ᱾ ᱡᱟᱦᱟᱸ ᱛᱤᱱᱟᱹᱜ ᱜᱮ ᱢᱮᱫ ᱫᱟᱜ ᱡᱚᱨᱚ ᱠᱟᱛᱮᱢ ᱮᱨ ᱟᱠᱟᱫ, ᱡᱟᱦᱟᱸ ᱛᱤᱱᱟᱹᱜ ᱜᱮ ᱠᱚᱥᱴᱚ ᱠᱟᱛᱮᱢ ᱮᱨ ᱟᱠᱟᱫ, ᱦᱩᱭ ᱫᱟᱲᱮᱭᱟᱜᱼᱟ ᱯᱟᱥᱮ ᱟᱢ ᱫᱚᱢ ᱨᱩᱣᱟᱹᱜ ᱠᱟᱱ ᱛᱟᱦᱮᱸ ᱠᱟᱱᱟ, ᱨᱩᱣᱟᱹᱜ ᱫᱚᱥᱟ ᱨᱮ ᱟᱢ ᱫᱚᱢ ᱮᱨ ᱠᱮᱫᱟ, ᱨᱩᱣᱟᱹᱜ ᱫᱚᱥᱟ ᱨᱮ ᱟᱢ ᱥᱤᱭᱳᱜ ᱮᱢ ᱡᱚᱲᱟᱣ ᱠᱮᱫᱟ, ᱵᱷᱤᱛᱨᱤ ᱠᱷᱚᱱ ᱮᱢ ᱨᱟᱜ ᱮᱫ ᱠᱟᱱᱟ, "ᱦᱟᱭ ᱨᱮᱧ ᱨᱩᱣᱟᱹᱜ ᱠᱟᱱᱟ, ᱮᱱ ᱨᱮᱦᱚᱸ ᱥᱤᱭᱳᱜ ᱦᱩᱭᱩᱜ ᱠᱟᱱ ᱛᱤᱧᱟᱹ, ᱮᱱᱛᱮ ᱵᱟᱹᱧ ᱥᱤ ᱞᱮᱠᱷᱟᱡ, ᱵᱟᱹᱧ ᱨᱚᱦᱚᱭ ᱞᱮᱠᱷᱟᱡ ᱪᱮᱫ ᱤᱧ ᱡᱚᱢᱟ?" ᱟᱢ ᱫᱚ ᱚᱸᱰᱮ ᱦᱩᱭ ᱫᱟᱲᱮᱭᱟᱜᱼᱟ ᱢᱮᱫ ᱫᱟᱜ ᱟᱛᱮ ᱟᱢ ᱫᱚ ᱚᱸᱰᱮᱢ ᱮᱨᱮᱫ ᱠᱟᱱᱟ, ᱢᱮᱱᱠᱷᱟᱡ ᱛᱤᱨᱮ ᱚᱱᱟ ᱫᱟᱨᱮᱜᱼᱟ, ᱛᱤᱨᱮ ᱚᱱᱟ ᱡᱚ ᱵᱟᱦᱟᱜᱼᱟ, ᱛᱤᱨᱮ ᱚᱱᱟ ᱜᱮᱞᱮ ᱵᱤᱞᱤᱜᱼᱟ, ᱚᱱᱟ ᱨᱟᱜ ᱫᱚ, ᱚᱱᱟ ᱢᱮᱫ ᱫᱟᱜ ᱫᱚᱢ ᱦᱤᱲᱤᱧ ᱠᱮᱫ ᱜᱮ, ᱦᱮᱸ ᱥᱮ ᱵᱟᱝ? ᱚᱱᱟ ᱢᱮᱫ ᱫᱟᱜ ᱫᱚᱢ ᱦᱤᱲᱤᱧ ᱠᱮᱫ ᱜᱮ᱾ ᱟᱨ ᱤᱱᱟᱹ ᱛᱟᱭᱚᱢ ᱠᱷᱩᱥᱤ ᱟᱨ ᱨᱟᱹᱥᱠᱟᱹ ᱦᱩᱞᱟᱹᱥ ᱥᱟᱞᱟᱜ ᱟᱢ ᱫᱚᱢ ᱤᱨᱟ᱾ 6᱾ ᱨᱟᱜ ᱨᱟᱜ ᱛᱮᱠᱚ ᱥᱮᱱ ᱤᱫᱤᱜ ᱠᱟᱱᱟ, ᱪᱷᱤᱛᱭᱟᱹᱣᱮᱫ ᱠᱟᱱ ᱤᱛᱟᱹ ᱦᱮᱨᱢᱮᱫ ᱠᱟᱛᱮ᱾ ᱦᱩᱞᱥᱟᱹᱭ ᱛᱮᱠᱚ ᱨᱩᱣᱟᱹᱲ ᱦᱤᱡᱩᱜᱼᱟ, ᱟᱠᱚᱣᱟᱜ ᱵᱤᱸᱰᱟᱹ ᱠᱚ ᱫᱤᱯᱤᱞ ᱠᱟᱛᱮ᱾ ᱟᱨ ᱚᱠᱚᱭ ᱦᱚᱲ ᱨᱟᱜ ᱨᱟᱜ ᱛᱮ ᱤᱛᱟᱹ ᱮᱨᱚᱜ ᱮ ᱪᱟᱞᱟᱜ ᱠᱟᱱ, ᱩᱱᱤ ᱫᱚ ᱯᱷᱚᱥᱚᱞ ᱨᱮᱭᱟᱜ ᱵᱤᱸᱰᱟᱹᱣᱟᱱ ᱛᱮ, ᱦᱩᱞᱟᱹᱥᱟᱱ ᱛᱮ ᱠᱷᱟᱹᱴᱤ ᱜᱮᱭᱮ ᱨᱩᱣᱟᱹᱲ ᱦᱤᱡᱩᱜᱼᱟ᱾ ᱦᱟᱞᱮᱞᱩᱭᱟ᱾ ᱱᱚᱣᱟ ᱫᱚ ᱮᱨᱚᱜ ᱨᱮᱱᱟᱝ ᱵᱚᱨᱫᱟᱱ ᱠᱟᱱᱟ᱾ ᱱᱚᱣᱟ ᱫᱚ ᱢᱤᱫᱴᱮᱱ ᱤᱥᱥᱚᱨ ᱵᱟᱵᱟ ᱢᱤᱫᱴᱮᱱ ᱱᱤᱭᱚᱢᱮ ᱵᱮᱱᱟᱣ ᱠᱟᱫᱟ ᱮᱨᱚᱜ ᱟᱨ ᱤᱨᱚᱜ ᱵᱟᱵᱚᱫ᱾ ᱮᱨᱚᱜ ᱟᱨ ᱤᱨᱚᱜ ᱵᱟᱵᱚᱫ ᱮ ᱵᱮᱱᱟᱣ ᱠᱟᱫᱟ᱾ ᱢᱮᱱᱠᱷᱟᱡ ᱛᱚᱵᱮ ᱥᱟᱣᱟᱞ ᱨᱟᱠᱟᱵ ᱠᱟᱱᱟ ᱡᱮ ᱱᱚᱰᱮ ᱫᱚᱥᱟᱨ ᱠᱚᱨᱤᱱᱛᱷᱤ ᱠᱚ ᱚᱠᱟ 9 ᱦᱟᱹᱴᱤᱧ ᱨᱮᱵᱚᱱ ᱧᱮᱞᱮᱫ ᱠᱟᱱ, ᱚᱸᱰᱮ ᱫᱚ ᱪᱤᱠᱟ ᱤᱥᱥᱚᱨ ᱵᱟᱵᱟ ᱮᱨᱚᱜ ᱵᱟᱵᱚᱫ ᱮ ᱜᱟᱞᱢᱟᱨᱟᱜ ᱠᱟᱱᱟ? ᱵᱟᱝ, ᱤᱥᱥᱚᱨ ᱵᱟᱵᱟ ᱮᱨᱚᱜ ᱵᱟᱵᱚᱫ ᱫᱚ ᱚᱸᱰᱮ ᱫᱚ ᱵᱟᱭ ᱜᱟᱞᱢᱟᱨᱟᱜ ᱠᱟᱱᱟ᱾ 7 ᱠᱟᱹᱞᱤ ᱨᱮ ᱯᱟᱲᱦᱟᱣ ᱢᱮ, 7 ᱠᱟᱹᱞᱤ ᱨᱮ ᱯᱟᱲᱦᱟᱣ ᱢᱮ, ᱫᱚᱥᱟᱨ ᱠᱚᱨᱤᱱᱛᱷᱤ ᱠᱚ 9 ᱨᱮᱱᱟᱝ 7 ᱠᱟᱹᱞᱤ ᱨᱮ ᱯᱟᱲᱦᱟᱣ ᱢᱮ᱾ ᱚᱸᱰᱮ ᱵᱚᱱ ᱧᱮᱞ ᱞᱮᱠᱷᱟᱡ, ᱚᱸᱰᱮ ᱥᱟᱯᱷᱟ ᱥᱟᱯᱷᱟ ᱛᱮ ᱱᱚᱣᱟᱭ ᱢᱮᱱ ᱮᱫᱟ, ᱱᱚᱰᱮ ᱤᱥᱥᱚᱨ ᱵᱟᱵᱟ ᱮᱨᱚᱜ ᱵᱟᱵᱚᱫ ᱫᱚ ᱱᱚᱰᱮ ᱫᱚ ᱵᱟᱭ ᱜᱟᱞᱢᱟᱨᱟᱜ ᱠᱟᱱᱟ, ᱢᱤᱫᱴᱮᱡ ᱫᱚᱥᱟᱨᱟᱜ ᱡᱤᱱᱤᱥ ᱵᱟᱵᱚᱫ ᱛᱮ ᱜᱟᱞᱢᱟᱨᱟᱜ ᱠᱟᱱᱟ᱾ ᱪᱮᱫ ᱵᱟᱵᱚᱫ ᱛᱮ ᱜᱟᱞᱢᱟᱨᱟᱜ ᱠᱟᱱᱟ? ᱢᱤᱢᱤᱫ ᱦᱚᱲ ᱫᱚ ᱚᱱᱛᱚᱨ ᱨᱮᱭᱮ ᱱᱤᱫ ᱟᱠᱟᱣᱟᱱ ᱞᱮᱠᱟᱱ ᱢᱟᱭ, ᱢᱚᱱ ᱫᱩᱠ ᱛᱮ ᱥᱮ ᱡᱚᱨ ᱢᱚᱴ ᱛᱮ ᱫᱚ ᱟᱞᱚ, ᱮᱱᱛᱮ ᱠᱷᱟᱨᱥᱟᱞᱟ ᱮᱢᱚᱜ ᱠᱚᱜᱮ ᱤᱥᱥᱚᱨ ᱫᱚᱭ ᱫᱩᱞᱟᱹᱲᱮᱫ ᱠᱚᱣᱟ᱾ ᱦᱟᱞᱮᱞᱩᱭᱟ᱾ ᱦᱟᱞᱮᱞᱩᱭᱟ᱾ ᱪᱮᱫ ᱢᱮᱱ ᱮᱫᱟ? ᱢᱤᱢᱤᱫ ᱦᱚᱲ ᱢᱚᱱ ᱨᱮ ᱚᱠᱟᱴᱟᱜ ᱮ ᱜᱚᱴᱟᱣ ᱟᱠᱟᱫ, ᱚᱱᱟᱭ ᱚᱱᱠᱟᱭ ᱢᱟ᱾ ᱟᱹᱰᱤ ᱫᱷᱮᱭᱟᱱ ᱛᱮ ᱟᱸᱡᱚᱢ ᱛᱟᱵᱚᱱ ᱯᱮ᱾ ᱢᱤᱢᱤᱫ ᱦᱚᱲ ᱢᱚᱱ ᱨᱮ ᱚᱠᱟᱭ ᱜᱚᱴᱟᱣ ᱟᱠᱟᱫ, ᱚᱱᱟᱭ ᱚᱱᱠᱟᱭ ᱢᱟ᱾ ᱚᱠᱚᱭ ᱦᱚᱸ ᱢᱚᱱ ᱫᱩᱠ ᱠᱟᱛᱮ ᱟᱞᱚᱭ ᱮᱢᱚᱜ ᱢᱟ᱾ ᱡᱚᱛᱚ ᱦᱚᱲ ᱵᱚᱱ ᱢᱮᱱᱟ, ᱚᱠᱚᱭ ᱦᱚᱸ ᱢᱚᱱ ᱫᱩᱠ ᱠᱟᱛᱮ ᱟᱞᱚᱭ ᱮᱢᱚᱜ ᱢᱟ᱾ ᱮᱱᱛᱮ ᱠᱷᱟᱨᱥᱟᱞᱟ ᱢᱚᱱ ᱛᱮ ᱮᱢᱚᱜ ᱠᱟᱱᱤᱡ ᱜᱮ ᱤᱥᱥᱚᱨ ᱫᱚᱭ ᱫᱩᱞᱟᱹᱲ ᱤᱫᱤᱭᱟ᱾ ᱦᱟᱞᱮᱞᱩᱭᱟ᱾ ᱤᱥᱥᱚᱨ ᱫᱚᱭ ᱫᱩᱞᱟᱹᱲᱤᱭᱟ᱾ ᱛᱚᱵᱮ ᱱᱚᱰᱮ ᱫᱚ ᱮᱨᱚᱜ ᱠᱷᱚᱱ ᱮᱦᱚᱵ ᱠᱟᱛᱮ ᱮᱢᱚᱜ ᱵᱟᱵᱚᱛ ᱮ ᱪᱮᱫ ᱟᱵᱚᱱ ᱠᱟᱱᱟ᱾ ᱤᱥᱥᱚᱨᱟᱜ ᱠᱟᱛᱷᱟ ᱮᱨᱚᱜ ᱠᱷᱚᱱ ᱮᱦᱚᱵ ᱠᱟᱛᱮ ᱮᱢᱚᱜ ᱵᱟᱵᱚᱛ ᱮ ᱪᱮᱫ ᱟᱵᱚᱱ ᱠᱟᱱᱟ᱾ ᱟᱨ ᱱᱚᱰᱮ ᱫᱚ ᱮᱨᱚᱜ ᱟᱨ ᱮᱢᱚᱜ ᱫᱚ ᱡᱩᱨᱤ ᱟᱠᱟᱫᱟ, ᱛᱩᱞᱱᱟᱣ ᱟᱠᱟᱫᱟ᱾ ᱠᱚᱢᱯᱮᱭᱟᱨ, ᱦᱤᱱᱫᱤ ᱤᱝᱞᱤᱥ ᱠᱚ ᱢᱮᱱᱟ, ᱛᱩᱞᱱᱟᱣ ᱟᱠᱟᱫᱟ, ᱢᱤᱫᱴᱮᱡ ᱡᱩᱨᱤ ᱟᱠᱟᱱᱟ᱾ ᱪᱮᱫ ᱞᱮᱠᱟ ᱮᱨᱚᱜ, ᱚᱱᱠᱟ ᱜᱮ ᱮᱢᱚᱜ ᱦᱚᱸ ᱠᱟᱱᱟ᱾ ᱪᱮᱫ ᱞᱮᱠᱟ ᱮᱨᱚᱜ, ᱚᱱᱠᱟ ᱜᱮ ᱮᱢᱚᱜ ᱦᱚᱸ ᱠᱟᱱᱟ᱾ ᱫᱮᱞᱟ ᱡᱚᱛᱚ ᱦᱚᱲ ᱵᱚᱱ ᱢᱮᱱᱟ, ᱪᱮᱫ ᱞᱮᱠᱟ ᱮᱨᱚᱜ, ᱚᱱᱠᱟ ᱜᱮ ᱮᱢᱚᱜ ᱦᱚᱸ ᱠᱟᱱᱟ᱾ ᱪᱮᱫᱟᱜ ᱚᱱᱟ ᱠᱟᱛᱷᱟ ᱫᱚᱧ ᱢᱮᱱ ᱮᱫᱟ? ᱡᱩᱫᱤ ᱵᱚᱱ ᱧᱮᱞ ᱞᱮᱠᱷᱟᱡ, ᱮᱢᱚᱜ ᱦᱚᱸ ᱵᱷᱚᱨᱫᱟᱱ ᱨᱮᱭᱟᱜ ᱢᱤᱫᱴᱮᱡ ᱫᱩᱣᱟᱹᱨ ᱠᱟᱱᱟ, ᱥᱮ ᱵᱷᱚᱨᱫᱟᱱ ᱨᱮᱭᱟᱜ ᱢᱤᱫᱴᱮᱡ ᱪᱤᱱᱦᱟᱹ ᱠᱟᱱᱟ᱾ ᱫᱮᱞᱟ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱹᱜᱤ ᱥᱚᱢᱵᱟᱫ 6 ᱦᱟᱹᱴᱤᱧ 38 ᱠᱟᱹᱞᱤ, ᱞᱩᱠ 6 ᱨᱮᱱᱟᱝ 38, ᱚᱸᱰᱮ ᱯᱟᱲᱦᱟᱣ ᱛᱟᱵᱚᱱ ᱢᱮ᱾ ᱮᱢᱚᱜ ᱦᱚᱸ ᱵᱷᱚᱨᱫᱟᱱ ᱨᱮᱭᱟᱜ ᱪᱤᱱᱦᱟᱹ ᱠᱟᱱᱟ ᱥᱮ ᱫᱩᱣᱟᱹᱨ ᱠᱟᱱᱟ᱾ ᱪᱮᱫ ᱞᱮᱠᱟ ᱮᱨᱚᱜ ᱫᱚ ᱵᱷᱚᱨᱫᱟᱱ ᱨᱮᱭᱟᱜ ᱪᱤᱱᱦᱟᱹ ᱠᱟᱱᱟ, ᱢᱤᱫᱴᱮᱡ ᱡᱟᱝ ᱤᱧ ᱮᱨ ᱠᱮᱫᱟ ᱟᱨ ᱚᱱᱟ ᱠᱷᱚᱡ 100 ᱫᱚᱵᱚᱲᱤᱧ ᱤᱨ ᱠᱮᱫᱟ, ᱚᱱᱠᱟ ᱞᱮᱠᱟ ᱜᱮ ᱮᱢᱚᱜ ᱦᱚᱸ ᱵᱷᱚᱨᱫᱟᱱ ᱨᱮᱭᱟᱜ ᱪᱤᱱᱦᱟᱹ ᱠᱟᱱᱟ᱾ 38, 38᱾ ᱮᱢᱚᱜ ᱯᱮ, ᱟᱫᱚ ᱯᱮ, ᱟᱯᱮ ᱦᱚᱸᱯᱮ ᱮᱢᱟ ᱯᱮᱭᱟ᱾ ᱟᱯᱮ ᱦᱚᱸ ᱮᱢᱟ ᱯᱮᱭᱟ᱾ ᱱᱚᱰᱮ ᱤᱧᱟᱹᱜ ᱵᱟᱭᱵᱮᱞ ᱨᱮ ᱢᱮᱱᱫᱟ, ᱫᱟᱱ ᱮᱢᱚᱜ ᱯᱮ᱾ ᱪᱮᱫ ᱢᱮᱱᱫᱟ? ᱫᱟᱱ ᱮᱢᱚᱜ ᱯᱮ, ᱮᱸᱰᱮᱠᱷᱟᱱ ᱟᱯᱮ ᱦᱚᱸᱯᱮ ᱮᱢ ᱚᱪᱚᱜᱼᱟ᱾ ᱮᱢᱚᱜ ᱯᱮ, ᱛᱚᱵᱮ ᱟᱯᱮ ᱦᱚᱸᱯᱮ ᱮᱢ ᱚᱪᱚᱜᱼᱟ᱾ ᱞᱟᱦᱟ ᱥᱮᱫ᱾ ᱵᱷᱟᱜᱮ ᱥᱚᱝᱟᱜ ᱛᱮ᱾ ᱵᱷᱟᱜᱮ ᱥᱚᱝᱟᱜ ᱛᱮ᱾ ᱚᱛᱟ ᱠᱷᱟᱪᱟᱣ ᱠᱷᱟᱪᱟᱣ ᱛᱮ᱾ ᱚᱛᱟ ᱠᱷᱟᱪᱟᱣ ᱠᱷᱟᱪᱟᱣ ᱛᱮ᱾ ᱨᱩᱠᱩ ᱨᱩᱠᱩ ᱛᱮ᱾ ᱨᱩᱠᱩ ᱨᱩᱠᱩ ᱛᱮ᱾ ᱪᱩᱨᱩ ᱵᱩᱨᱩ ᱠᱟᱛᱮ ᱠᱚ ᱜᱚᱪᱷᱟᱣ ᱟᱯᱮᱭᱟ᱾ ᱪᱩᱨᱩ ᱵᱩᱨᱩ ᱠᱟᱛᱮ ᱠᱚ ᱜᱚᱪᱷᱟᱣ ᱟᱯᱮᱭᱟ᱾ ᱦᱟᱞᱮᱞᱩᱭᱟ᱾ ᱟᱹᱰᱤ ᱛᱮᱫ ᱟᱹᱰᱤ ᱢᱚᱡᱽ ᱱᱚᱰᱮ ᱢᱤᱫ ᱵᱟᱨ ᱥᱚᱵᱫᱚ ᱠᱚ ᱚᱞ ᱟᱠᱟᱱᱟ᱾ ᱢᱮᱱᱫᱟ, ᱡᱩᱫᱤ ᱟᱯᱮ ᱫᱟᱱ ᱯᱮ ᱮᱢᱮᱱ, ᱛᱚᱵᱮ ᱟᱯᱮ ᱦᱚᱸᱯᱮ ᱮᱢ ᱚᱪᱚᱜᱼᱟ᱾ ᱟᱨ ᱪᱮᱫ ᱞᱮᱠᱟ ᱯᱮ ᱮᱢ ᱚᱪᱚᱜᱼᱟ? ᱚᱛᱟ ᱠᱷᱟᱪᱟᱣ ᱠᱷᱟᱪᱟᱣ ᱛᱮ, ᱨᱩᱠᱩ ᱨᱩᱠᱩ ᱛᱮ, ᱪᱩᱨᱩ ᱵᱩᱨᱩ ᱠᱚ ᱜᱚᱪᱷᱟᱣ ᱟᱯᱮᱭᱟ᱾ ᱟᱹᱰᱤ ᱫᱤᱱᱤᱧ ᱫᱤᱥᱟᱹᱭᱟ, ᱟᱞᱮ ᱞᱮ ᱵᱟᱸᱫᱤᱭᱮᱫ ᱠᱟᱱ ᱛᱟᱦᱮᱸ ᱠᱟᱱᱟ᱾ ᱚᱦᱚᱧ ᱢᱮᱱᱟ, ᱱᱮᱛᱟᱨ ᱫᱚᱯᱮ ᱵᱟᱸᱫᱤᱭᱟ ᱥᱮ ᱵᱟᱯᱮ ᱵᱟᱸᱫᱤᱭᱟ? ᱦᱮᱸ, ᱪᱟᱣᱞᱮ, ᱦᱩᱲᱩ ᱞᱮ ᱵᱟᱸᱫᱤᱭᱮᱫ ᱠᱟᱱ ᱛᱟᱦᱮᱸ ᱠᱟᱱᱟ᱾ ᱟᱨ ᱠᱚ ᱵᱟᱸᱫᱤᱭᱮᱫ ᱠᱟᱱ ᱛᱟᱦᱮᱸ ᱡᱚᱠᱷᱮᱱ ᱫᱚ ᱮᱠᱫᱚᱢ ᱠᱷᱟᱪᱟᱣ ᱠᱷᱟᱪᱟᱣ ᱛᱮᱠᱚ ᱵᱷᱚᱨᱟᱣᱮᱫ ᱠᱟᱱ ᱛᱟᱦᱮᱸ ᱠᱟᱱᱟ᱾ ᱦᱮᱸ, ᱢᱤᱫᱴᱮᱱ ᱱᱚᱝᱠᱟᱱ ᱤᱭᱟᱹ ᱛᱟᱦᱮᱱ ᱠᱟᱱ ᱛᱟᱦᱮᱸᱜ, ᱞᱟᱹᱴᱩ ᱢᱟᱪᱷᱟ ᱚᱱᱟ ᱴᱷᱮᱸᱜᱟ ᱞᱮᱠᱟᱱ ᱡᱤᱱᱤᱥ, ᱟᱨ ᱞᱟᱦᱟ ᱥᱮᱫ ᱫᱚ ᱮᱠᱫᱚᱢ ᱚᱱᱟ ᱪᱩᱭᱜᱟᱹ ᱠᱟᱜᱼᱟ ᱠᱚ, ᱵᱮᱱᱟᱣ ᱠᱟᱜᱼᱟ ᱠᱚ, ᱮᱠᱫᱚᱢ ᱚᱱᱟ ᱚᱱᱠᱟ ᱠᱮᱫ ᱜᱮ, ᱮᱠᱫᱚᱢ ᱠᱷᱟᱪᱟᱣ ᱟᱠᱚ᱾ ᱦᱮᱸ, ᱱᱚᱰᱮ ᱢᱮᱱ ᱮᱫᱟ, ᱡᱩᱫᱤ ᱫᱟᱱ ᱯᱮ ᱮᱢᱚᱜ, ᱛᱚᱵᱮ ᱟᱯᱮ ᱦᱚᱸᱯᱮ ᱮᱢ ᱚᱪᱚᱜᱼᱟ᱾ ᱟᱨ ᱯᱮ ᱮᱢ ᱚᱪᱚᱜ ᱫᱚ ᱪᱮᱫ ᱞᱮᱠᱟ ᱯᱮ ᱮᱢ ᱚᱪᱚᱜᱼᱟ? ᱠᱷᱟᱪᱟᱣ ᱠᱷᱟᱪᱟᱣ ᱛᱮ, ᱦᱮᱸ, ᱨᱩᱠᱩ ᱨᱩᱠᱩ ᱛᱮ, ᱪᱩᱨᱩ ᱵᱩᱨᱩ᱾ ᱡᱟᱦᱟᱸ ᱴᱷᱮᱡ ᱫᱚᱠᱟᱱ ᱨᱮᱢ ᱪᱟᱞᱟᱣ ᱟᱠᱟᱱᱟ, ᱚᱸᱰᱮ ᱠᱷᱟᱹᱡᱟᱹᱲᱤᱢ ᱦᱟᱛᱟᱣ ᱮᱫᱟ, ᱢᱚᱡᱽ ᱛᱮ ᱱᱟᱦᱟᱜ ᱵᱟᱭ ᱯᱮᱨᱮᱡ ᱞᱮᱠᱷᱟᱱ ᱫᱚ ᱢᱮᱛᱟᱭ, "ᱵᱟᱝ, ᱵᱟᱝ, ᱵᱟᱝ, ᱢᱚᱡᱽ ᱛᱮ ᱯᱮᱨᱮᱡ ᱢᱮ", ᱦᱮᱸ ᱥᱮ ᱵᱟᱝ? ᱮᱠᱫᱚᱢ ᱡᱮᱢᱚᱱ ᱪᱩᱨᱩ ᱵᱩᱨᱩ, ᱚᱱᱟ ᱯᱟᱹᱭ ᱨᱮᱫᱚ ᱮᱠᱫᱚᱢ ᱪᱚᱴ ᱫᱷᱟᱹᱵᱤᱡ ᱡᱮᱢᱚᱱ ᱪᱩᱨᱩ ᱵᱩᱨᱩ ᱛᱟᱦᱮᱱ, ᱛᱚᱵᱮ ᱜᱮᱢ ᱠᱩᱥᱤᱭᱟᱜᱼᱟ, ᱦᱮᱸ ᱥᱮ ᱵᱟᱝ? ᱢᱮᱱᱫᱟᱭ, ᱡᱩᱫᱤ ᱯᱮ ᱮᱢᱚᱜ ᱯᱮ ᱪᱮᱫ ᱞᱮᱠᱷᱟᱱ, ᱮᱢ ᱞᱮᱱᱠᱷᱟᱱ ᱯᱮ, ᱟᱯᱮ ᱦᱚᱸᱯᱮ ᱮᱢ ᱚᱪᱚᱜᱼᱟ᱾ ᱦᱟᱞᱮᱞᱩᱭᱟ᱾ ᱛᱤᱱᱟᱹᱜ ᱦᱚᱲ ᱧᱟᱧᱟᱢ ᱥᱟᱱᱟᱭᱮᱫ ᱵᱚᱱᱟ? ᱡᱟᱦᱟᱱᱟᱜ ᱡᱤᱱᱤᱥ ᱧᱟᱧᱟᱢ ᱥᱟᱱᱟᱭᱮᱫ ᱵᱚᱱᱟ, ᱦᱮᱸ? ᱯᱚᱭᱥᱟ ᱴᱟᱠᱟ ᱥᱮᱫ ᱞᱮᱠᱟᱛᱮ, ᱫᱷᱟᱹᱨᱛᱤ ᱥᱮᱫ ᱞᱮᱠᱟᱛᱮ ᱛᱤᱱᱟᱹᱜ ᱦᱚᱲ ᱞᱟᱦᱟᱜ ᱥᱟᱱᱟᱭᱮᱫ ᱵᱚᱱᱟ? ᱤᱥᱚᱨᱟᱜ ᱵᱚᱨᱫᱟᱱ ᱠᱟᱱᱟ ᱱᱚᱣᱟ ᱠᱚᱫᱚ᱾ ᱦᱟᱞᱟᱝᱠᱤ ᱱᱚᱣᱟ ᱫᱚ ᱵᱟᱹᱧ ᱢᱮᱱ ᱮᱫᱟ ᱡᱚᱛᱚ ᱦᱚᱲ, ᱛᱤᱱᱟᱹᱜ ᱦᱚᱲ ᱴᱷᱮᱡ ᱯᱚᱭᱥᱟ ᱢᱮᱱᱟᱜ, ᱡᱚᱛᱚ ᱦᱚᱲ ᱴᱷᱮᱡ ᱤᱥᱚᱨᱟᱜ ᱵᱚᱨᱫᱟᱱ ᱢᱮᱱᱟᱜ, ᱚᱱᱟ ᱫᱚ ᱵᱟᱝ᱾ ᱢᱤᱫᱴᱮᱱ ᱦᱚᱲ ᱴᱷᱮᱱ ᱯᱚᱭᱥᱟ ᱴᱟᱠᱟ ᱢᱮᱱᱟᱜ, ᱚᱱᱟ ᱜᱮ ᱵᱚᱨᱫᱟᱱ ᱨᱮᱱᱟᱜ ᱪᱤᱱᱦᱟᱹ ᱠᱟᱱᱟ, ᱚᱱᱟ ᱫᱚ ᱵᱟᱹᱧ ᱢᱮᱱ ᱮᱫᱟ᱾ ᱢᱮᱱᱠᱷᱟᱡ ᱯᱚᱭᱥᱟ ᱴᱟᱠᱟ ᱦᱚᱸ ᱥᱮ ᱫᱷᱚᱱ ᱠᱚᱦᱚᱸ ᱤᱥᱚᱨᱟᱜ ᱵᱚᱨᱫᱟᱱ ᱠᱚ ᱠᱟᱱᱟ᱾ ᱢᱮᱱᱠᱷᱟᱱ ᱢᱤᱫ ᱵᱟᱨ ᱦᱚᱲ ᱱᱚᱝᱠᱟ ᱢᱮᱱᱟᱜ ᱠᱚᱣᱟ, ᱟᱭᱢᱟ ᱨᱚᱠᱚᱢ ᱵᱟᱹᱲᱤᱡ ᱠᱟᱹᱢᱤ ᱠᱟᱛᱮ ᱯᱚᱭᱥᱟ ᱠᱚᱠᱚ ᱤᱱᱠᱟᱢ ᱮᱫᱟ, ᱯᱚᱭᱥᱟ ᱠᱚᱠᱚ ᱨᱳᱡᱽᱜᱟᱨ ᱮᱫᱟ, ᱠᱚ ᱠᱤᱥᱟᱹᱬᱚᱜ ᱠᱟᱱᱟ᱾ ᱚᱱᱟ ᱫᱚ ᱵᱚᱨᱫᱟᱱ ᱨᱮᱱᱟᱝ ᱪᱤᱱᱦᱟᱹ ᱫᱚ ᱵᱟᱝ ᱠᱟᱱᱟ᱾ ᱢᱤᱢᱤᱫ ᱦᱚᱲ ᱡᱟᱦᱟᱸᱭᱮ ᱠᱤᱥᱟᱹᱬ ᱜᱮ, ᱩᱱᱤ ᱫᱚ ᱢᱤᱫᱴᱮᱡ ᱵᱚᱨᱫᱟᱱ ᱮᱱᱤᱡ ᱦᱚᱲ ᱠᱟᱱᱟ, ᱵᱚᱨᱟᱱ ᱦᱚᱲ ᱠᱟᱱᱟ, ᱱᱚᱣᱟ ᱫᱚ ᱪᱤᱱᱦᱟᱹ ᱫᱚ ᱵᱟᱝ ᱠᱟᱱᱟ᱾ ᱢᱮᱱᱠᱷᱟᱡ ᱦᱮᱸ, ᱱᱚᱣᱟ ᱫᱷᱚᱱ ᱠᱚᱦᱚᱸ ᱢᱤᱫᱴᱮᱡ ᱵᱚᱨᱫᱟᱱ ᱨᱮᱱᱟᱝ ᱪᱤᱱᱦᱟᱹ ᱠᱟᱱᱟ᱾ ᱮᱱᱛᱮ ᱤᱥᱚᱨ ᱵᱟᱵᱟ ᱥᱟᱱᱟᱭᱮᱫᱮ ᱠᱟᱱᱟ ᱡᱮᱢᱚᱱ ᱟᱵᱚ ᱡᱚᱛᱚ ᱛᱟᱦᱮᱱ ᱛᱟᱵᱚᱱ᱾ ᱞᱟᱦᱟ ᱥᱮᱫ ᱱᱟᱦᱟᱜ ᱵᱚᱱ ᱧᱮᱞᱟ᱾ ᱤᱥᱚᱨ ᱵᱟᱵᱟ ᱛᱤᱥ ᱦᱚᱸ ᱵᱟᱝ ᱥᱟᱱᱟᱭᱮᱫᱮ ᱠᱟᱱᱟ ᱡᱮᱢᱚᱱ ᱟᱵᱚ ᱨᱮᱸᱜᱮᱡ ᱵᱚᱱ ᱛᱟᱦᱮᱱ᱾ ᱤᱥᱚᱨ ᱵᱟᱵᱟ ᱱᱚᱣᱟ ᱵᱟᱝ ᱥᱟᱱᱟᱭᱮᱫᱮᱭᱟ ᱡᱮᱢᱚᱱ ᱟᱵᱚ ᱴᱷᱮᱱ ᱵᱟᱝ ᱛᱟᱦᱮᱱ᱾ ᱤᱥᱚᱨ ᱵᱟᱵᱟ ᱱᱚᱣᱟ ᱥᱟᱱᱟᱭᱮᱫᱮᱭᱟ ᱡᱮᱢᱚᱱ ᱟᱵᱚ ᱴᱷᱮᱱ ᱛᱤᱱᱟᱹᱜ ᱡᱟᱹᱨᱩᱲᱟᱜ ᱠᱚ, ᱚᱱᱟ ᱫᱚᱵᱚᱱ ᱠᱩᱞᱟᱹᱣ ᱟᱨ ᱵᱚᱱ ᱟᱱᱴᱟᱜ᱾ ᱟᱨ ᱛᱮᱦᱮᱧ ᱵᱚᱱ ᱧᱮᱞ ᱞᱮᱠᱷᱟᱡ ᱫᱷᱟᱹᱨᱛᱤ ᱨᱮᱱ ᱦᱚᱲ ᱮᱠᱮᱱ ᱫᱷᱚᱱ ᱞᱟᱹᱜᱤᱫ ᱜᱮᱠᱚ ᱫᱷᱟᱣᱲᱟ ᱫᱷᱟᱣᱲᱤ ᱵᱟᱰᱟᱭᱟ᱾ ᱦᱟᱞᱟᱝᱠᱤ ᱟᱵᱚ ᱫᱷᱚᱱ ᱞᱟᱹᱜᱤᱫ ᱡᱮᱢᱚᱱ ᱟᱞᱚᱵᱚᱱ ᱫᱷᱟᱣᱲᱟ ᱫᱷᱟᱣᱲᱤ ᱵᱟᱰᱟᱭ᱾ ᱮᱱᱛᱮ ᱤᱥᱚᱨ ᱵᱟᱵᱟ ᱢᱮᱱ ᱟᱠᱟᱫᱟᱭ, ᱫᱷᱚᱱ ᱟᱨ ᱤᱥᱚᱨ ᱵᱟᱱᱟᱨ ᱫᱚ ᱛᱤᱥ ᱦᱚᱸ ᱵᱟᱢ ᱥᱮᱵᱟ ᱫᱟᱲᱮᱭᱟᱠᱤᱱᱟ᱾ ᱴᱷᱤᱠ ᱜᱮᱭᱟ, ᱫᱷᱚᱱ ᱱᱤᱭᱟᱹᱛᱮᱢ ᱫᱷᱟᱣᱲᱟ ᱫᱷᱟᱣᱲᱤ ᱵᱟᱲᱟᱭᱟ, ᱦᱩᱭ ᱫᱟᱲᱮᱭᱟᱜᱼᱟ ᱟᱢ ᱯᱚᱭᱥᱟ ᱴᱟᱠᱟ ᱥᱮᱫ ᱞᱮᱠᱟᱛᱮᱢ ᱞᱟᱦᱟᱭᱮᱱᱟ, ᱢᱮᱱᱠᱷᱟᱱ ᱤᱥᱚᱨᱟᱜ ᱵᱚᱨᱫᱟᱱ ᱫᱚ ᱯᱟᱥᱮᱡ ᱟᱢ ᱴᱷᱮᱡ ᱵᱟᱹᱱᱩᱜᱼᱟ᱾ ᱮᱱᱛᱮᱧ ᱢᱮᱱ ᱠᱮᱫ, ᱯᱚᱭᱥᱟ ᱢᱮᱱᱟᱜ, ᱴᱟᱠᱟ ᱢᱮᱱᱟᱜ, ᱫᱷᱚᱱ ᱢᱮᱱᱟᱜ, ᱚᱱᱟ ᱜᱮ ᱵᱚᱨᱫᱟᱱ ᱨᱮᱱᱟᱝ ᱪᱤᱱᱦᱟᱹ, ᱚᱱᱟ ᱫᱚ ᱵᱟᱝ ᱠᱟᱱᱟ᱾ ᱢᱤᱫᱴᱮᱱ ᱦᱚᱲ ᱵᱤᱱᱟᱹ ᱴᱟᱠᱟ ᱯᱚᱭᱥᱟ ᱣᱟᱱᱤᱡ ᱦᱚᱲ ᱦᱚᱸ ᱢᱤᱫᱴᱮᱡ ᱵᱚᱨᱫᱟᱱᱮ ᱦᱚᱲᱮ ᱦᱩᱭ ᱫᱟᱲᱮᱭᱟᱜᱼᱟ᱾ ᱪᱮᱫ ᱞᱮᱠᱟ ᱡᱚᱛᱚ ᱦᱚᱲ ᱤᱨᱚᱜ ᱨᱮᱱᱟᱝ ᱥᱟᱱᱟ ᱛᱟᱦᱮᱱ ᱛᱟᱵᱚᱱᱟ, ᱤᱨ ᱟᱵᱚᱱ, ᱰᱷᱮᱨ ᱵᱚᱱ ᱤᱨ ᱞᱮᱠᱷᱟᱡ, ᱰᱷᱮᱨ ᱵᱚᱱ ᱟᱨᱡᱟᱣ ᱞᱮᱠᱷᱟᱡ ᱟᱹᱰᱤ ᱨᱟᱹᱥᱠᱟᱹ᱾ ᱱᱚᱰᱮᱭ ᱢᱮᱱ ᱮᱫᱟ, ᱡᱩᱫᱤ ᱯᱮ ᱮᱢᱚᱜ ᱠᱷᱟᱱ, ᱛᱚᱵᱮ ᱟᱯᱮ ᱦᱚᱸᱯᱮ ᱮᱢ ᱚᱪᱚᱜᱼᱟ᱾ ᱦᱟᱞᱮᱞᱩᱭᱟ᱾ ᱟᱯᱮ ᱯᱮ ᱮᱢᱚᱜᱼᱟ, ᱛᱚᱵᱮ ᱤᱥᱚᱨ ᱵᱟᱵᱟ ᱟᱯᱮ ᱦᱚᱸᱭ ᱮᱢᱟ ᱯᱮᱭᱟ᱾ ᱟᱨ ᱤᱥᱚᱨᱟᱜ ᱵᱷᱚᱨ ᱫᱚ ᱟᱭᱢᱟ ᱨᱚᱠᱚᱢ ᱛᱮ ᱦᱩᱭ ᱫᱟᱲᱮᱭᱟᱜᱼᱟ᱾ ᱟᱹᱰᱤ ᱨᱚᱠᱚᱢ ᱛᱮ ᱤᱥᱚᱨᱟᱜ ᱵᱷᱚᱨ ᱟᱵᱚ ᱴᱷᱮᱱ ᱵᱚᱱ ᱧᱮᱞ ᱫᱟᱲᱮᱭᱟᱜᱼᱟ᱾ ᱡᱚᱛᱚ ᱥᱮᱫ ᱞᱮᱠᱟᱛᱮ, ᱵᱟᱢ ᱨᱩᱣᱟᱹᱜ ᱠᱟᱱ, ᱚᱱᱟ ᱦᱚᱸ ᱢᱤᱫᱴᱮᱡ ᱵᱷᱚᱨᱫᱟᱱ ᱠᱟᱱᱟ᱾ ᱟᱢᱨᱮᱱ ᱢᱤᱦᱩ ᱢᱮᱨᱚᱢ ᱠᱚ ᱢᱮᱱᱟᱜ ᱠᱚ, ᱵᱟᱠᱚ ᱨᱩᱣᱟᱹᱜ ᱠᱟᱱ, ᱚᱱᱟ ᱦᱚᱸ ᱢᱤᱫᱴᱮᱡ ᱵᱷᱚᱨᱫᱟᱱ ᱠᱟᱱᱟ᱾ ᱟᱢᱮᱢ ᱨᱚᱦᱚᱭ ᱠᱮᱫ, ᱢᱚᱡᱽ ᱜᱮ ᱫᱟᱜ ᱠᱮᱫ, ᱟᱹᱰᱤ ᱢᱚᱡᱽ ᱟᱨᱡᱟᱣᱮᱱ, ᱚᱱᱟ ᱦᱚᱸ ᱢᱤᱫᱴᱮᱡ ᱵᱷᱚᱨᱫᱟᱱ ᱠᱟᱱᱟ᱾ ᱢᱮᱱᱠᱷᱟᱱ ᱱᱚᱰᱮᱭ ᱢᱮᱱ ᱮᱫᱟ, ᱟᱯᱮ ᱠᱷᱟᱥ ᱠᱟᱭᱛᱮ ᱟᱵᱚ ᱢᱟᱹᱥᱤᱦᱤ ᱯᱟᱹᱛᱭᱟᱹᱣ ᱠᱚ, ᱡᱟᱦᱟᱸᱭ ᱤᱥᱚᱨ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱩᱫᱤ ᱵᱷᱚᱨᱫᱟᱱ ᱧᱟᱧᱟᱢ ᱥᱟᱱᱟᱭᱮᱫ ᱵᱚᱱ, ᱫᱷᱟᱹᱨᱛᱤ ᱨᱮᱭᱟᱜ ᱫᱷᱚᱱ ᱠᱚ ᱥᱮᱫ ᱞᱮᱠᱟᱛᱮ ᱞᱟᱦᱟᱜ ᱵᱚᱱ ᱢᱮᱱᱮᱫ ᱠᱷᱟᱱ, ᱥᱮ ᱡᱚᱛᱚ ᱥᱮᱫ ᱞᱮᱠᱟᱱᱟᱜ ᱤᱥᱚᱨᱟᱜ ᱵᱷᱚᱨᱫᱟᱱ ᱡᱩᱫᱤ ᱧᱟᱧᱟᱢ ᱥᱟᱱᱟᱭᱮᱫ ᱵᱚᱱ, ᱛᱚᱵᱮ ᱮᱢᱚᱜ ᱡᱮᱢᱚᱱ ᱵᱚᱱ ᱪᱮᱫ᱾ ᱪᱮᱫ ᱵᱚᱱ ᱪᱮᱫ? ᱡᱚᱛᱚ ᱦᱚᱲ ᱵᱚᱱ ᱨᱚᱲᱟ, ᱪᱮᱫ ᱵᱚᱱ ᱪᱮᱫ? ᱮᱢᱚᱜ ᱵᱚᱱ ᱪᱮᱫ᱾ ᱮᱢᱚᱜ ᱫᱚ ᱟᱞᱜᱟᱣᱟ ᱥᱮ ᱵᱟᱝ ᱟᱞᱜᱟᱣᱟ? ᱵᱟᱝ ᱟᱞᱜᱟᱣᱟ᱾ ᱟᱞᱚᱯᱮ ᱨᱚᱲᱟ, ᱮᱲᱮ ᱠᱟᱛᱷᱟ ᱟᱞᱚᱯᱮ ᱨᱚᱲᱟ᱾ ᱮᱢᱚᱜ ᱫᱚ ᱵᱟᱝ ᱟᱞᱜᱟᱣᱟ᱾ ᱦᱮᱸ? ᱮᱢᱚᱜ ᱫᱚ ᱵᱟᱝ ᱟᱞᱜᱟᱣᱟ᱾ ᱢᱤᱫᱴᱮᱱ ᱦᱚᱲ ᱢᱤᱫᱴᱮᱱ ᱥᱮᱨᱮᱧᱮ ᱱᱚᱝᱠᱟᱭ ᱥᱮᱨᱮᱧᱮᱫ ᱛᱟᱦᱮᱸ ᱠᱟᱱᱟ, "ᱫᱤᱞ ᱢᱮᱨᱟ ᱞᱮ ᱞᱮ ᱯᱭᱟᱨᱮ ᱭᱮᱥᱩ, ᱡᱤᱥᱮ ᱛᱩᱱᱮ ᱵᱟᱱᱟᱭᱟ ᱦᱮ᱾" ᱪᱮᱫ ᱢᱮᱱᱟ? "ᱫᱤᱞ ᱢᱮᱨᱟ ᱞᱮ ᱞᱮ ᱯᱭᱟᱨᱮ ᱭᱮᱥᱩ, ᱡᱤᱥᱮ ᱛᱩᱱᱮ ᱵᱟᱱᱟᱭᱟ ᱦᱮ᱾" ᱯᱨᱚᱵᱷᱩ, ᱤᱧᱟᱹᱜ ᱱᱚᱣᱟ ᱚᱱᱛᱚᱨ ᱫᱚ ᱟᱢᱤᱧ ᱡᱤᱢᱟᱹᱣᱟᱢ ᱠᱟᱱᱟ ᱯᱨᱚᱵᱷᱩ, ᱮᱱᱛᱮ ᱟᱢᱜᱮ ᱱᱚᱣᱟ ᱫᱚᱢ ᱵᱮᱱᱟᱣ ᱟᱠᱟᱫᱟ᱾ "ᱫᱤᱞ ᱢᱮᱨᱟ ᱞᱮ ᱞᱮ ᱯᱨᱚᱵᱷᱩ, ᱡᱤᱥᱮ ᱛᱩᱱᱮ ᱵᱟᱱᱟᱭᱟ ᱦᱮ, ᱵᱟᱴᱣᱟ ᱢᱮᱨᱟ ᱱᱟ ᱞᱮ ᱯᱨᱚᱵᱷᱩ, ᱵᱟᱴᱣᱟ ᱢᱮᱨᱟ ᱱᱟ ᱞᱮ ᱯᱨᱚᱵᱷᱩ, ᱠᱭᱩᱸᱠᱤ ᱢᱮᱱᱮ ᱤᱥᱮ ᱠᱟᱢᱟᱭᱟ ᱦᱮ᱾" ᱤᱧᱟᱹᱜ ᱯᱚᱭᱥᱟ ᱨᱮᱭᱟᱜ ᱛᱷᱟᱹᱭᱞᱟᱹᱜ ᱫᱚ ᱯᱨᱚᱵᱷᱩ ᱟᱞᱚᱢ ᱦᱟᱛᱟᱣ ᱛᱤᱧᱟᱹ, ᱮᱱᱛᱮ ᱱᱚᱣᱟ ᱫᱚ ᱤᱧ ᱜᱤᱧ ᱠᱟᱢᱟᱣ ᱟᱠᱟᱫᱟ᱾ ᱟᱫᱚ ᱱᱩᱭ ᱯᱟᱥᱴᱚᱨ ᱟᱹᱰᱤ ᱚᱱᱠᱟᱭ ᱥᱮᱨᱮᱧᱮᱫ ᱛᱟᱦᱮᱸ ᱠᱟᱱᱟ, ᱢᱮᱱᱮᱫ ᱠᱟᱱᱟ, ᱦᱮᱸ, "ᱫᱤᱞ ᱢᱮᱨᱟ ᱞᱮ ᱞᱮ ᱯᱭᱟᱨᱮ ᱭᱮᱥᱩ, ᱡᱤᱥᱮ ᱛᱩᱱᱮ ᱵᱟᱱᱟᱭᱟ ᱦᱮ, ᱵᱟᱴᱣᱟ ᱢᱮᱨᱟ ᱱᱟ ᱞᱮ ᱯᱨᱚᱵᱷᱩ, ᱤᱥᱮ ᱢᱮᱱᱮ ᱠᱟᱢᱟᱭᱟ ᱦᱮ᱾" ᱤᱧ ᱠᱟᱢᱟᱣ ᱟᱠᱟᱫᱟ᱾ ᱮᱢᱚᱜ ᱫᱚ ᱵᱟᱝ ᱟᱞᱜᱟᱣᱟ᱾ ᱟᱨ ᱜᱤᱨᱡᱟᱹ ᱚᱲᱟᱜ ᱨᱮᱢ ᱪᱟᱞᱟᱣ ᱞᱮᱱ ᱠᱷᱟᱡ, ᱚᱸᱰᱮ ᱤᱱᱟᱹ ᱛᱟᱭᱚᱢ ᱢᱟᱱ ᱞᱤᱭᱟ ᱟᱢᱟᱜ ᱯᱟᱨᱥ ᱢᱮᱱᱟᱜ ᱠᱷᱟᱡ, ᱚᱱᱟᱢ ᱩᱰᱩᱠ ᱠᱮᱫᱟ, ᱟᱫᱚᱢ ᱥᱩᱴᱩᱡ ᱵᱟᱲᱟᱭᱟ, ᱟᱨ ᱥᱩᱴᱩᱡ ᱥᱩᱴᱩᱡ ᱛᱮ ᱡᱚᱛᱚ ᱠᱷᱚᱱ ᱦᱩᱰᱤᱧᱟᱜ ᱱᱟᱦᱟᱜ ᱱᱳᱴᱮᱢ ᱥᱩᱴᱩᱡ ᱧᱟᱢ ᱠᱮᱫ ᱜᱮ, ᱟᱫᱚᱢ ᱫᱚᱦᱚ ᱠᱮᱫ ᱜᱮ᱾ ᱛᱤᱨᱮ ᱠᱟᱭᱨᱟᱵᱟᱱᱤ ᱥᱠᱩᱞ ᱨᱮᱧ ᱯᱟᱲᱦᱟᱜ ᱠᱟᱱ ᱛᱟᱦᱮᱸ ᱠᱟᱱᱟ, ᱩᱱ ᱡᱚᱠᱷᱮᱡ ᱫᱚ ᱤᱧ ᱫᱚ ᱵᱤᱫᱤᱱ ᱜᱤᱧ ᱛᱟᱦᱮᱸ ᱠᱟᱱᱟ᱾ ᱟᱨ ᱚᱱᱟ ᱡᱟᱢᱟᱱᱟ ᱨᱮᱫᱚ ᱫᱟᱱ ᱫᱚ ᱚᱱᱟ ᱥᱤᱠᱟᱹ ᱠᱚᱠᱚ ᱮᱢᱚᱜ ᱠᱟᱱ ᱛᱟᱦᱮᱸ, ᱟᱨ ᱞᱚᱴᱟ ᱨᱮᱞᱮ ᱫᱚᱦᱚᱭᱮᱫ ᱛᱟᱦᱮᱸ ᱠᱟᱱᱟ᱾ ᱢᱤᱫᱴᱮᱡ ᱞᱚᱴᱟ ᱱᱚᱛᱮ ᱠᱚ ᱫᱚᱦᱚ ᱠᱟᱜᱼᱟ, ᱢᱤᱫᱴᱮᱡ ᱞᱚᱴᱟ ᱱᱟᱛᱮ ᱨᱮᱠᱚ ᱫᱚᱦᱚ ᱠᱟᱜᱼᱟ᱾ ᱱᱚᱝᱠᱟ ᱛᱮ ᱛᱟᱲᱟᱢ ᱤᱫᱤᱭ ᱢᱮ, ᱱᱚᱣᱟᱴᱟᱜ ᱞᱚᱴᱟ ᱨᱮ ᱫᱚᱦᱚ ᱠᱟᱜ ᱢᱮ ᱴᱷᱟᱝ ᱢᱟᱨᱛᱮ, ᱟᱨᱦᱚᱸ ᱦᱟᱸᱰᱮ ᱴᱷᱟᱝ ᱢᱟᱨᱛᱮ ᱫᱚᱦᱚ ᱠᱟᱜ ᱢᱮ᱾ ᱢᱤᱫ ᱵᱟᱨ ᱦᱚᱲ ᱫᱚ ᱱᱩᱱᱟᱹᱜ ᱜᱮ ᱠᱚᱧᱡᱩᱥ ᱠᱚ ᱛᱟᱦᱮᱸ ᱠᱟᱱᱟ, ᱚᱱᱟ ᱞᱚᱴᱟ ᱨᱮ ᱵᱟᱝ ᱥᱤᱠᱟᱹ ᱫᱚᱦᱚ ᱠᱟᱛᱮ ᱚᱱᱟ ᱞᱚᱴᱟ ᱠᱚ ᱴᱷᱮᱯ ᱦᱚᱴᱚᱣᱟᱫ ᱜᱮ, ᱟᱨ ᱱᱟᱣᱟᱴᱟᱜ ᱦᱚᱸ ᱢᱤᱫ ᱫᱚᱢᱮ ᱴᱷᱮᱯ ᱦᱚᱴᱚᱣᱟᱫ ᱜᱮ ᱟᱨᱮ ᱪᱟᱞᱟᱣ ᱨᱩᱣᱟᱹᱲ᱾ ᱪᱟᱞᱟᱜ ᱢᱟ ᱦᱩᱭᱩᱜ ᱜᱮ, ᱮᱱᱛᱮ ᱡᱚᱛᱚ ᱦᱚᱲ ᱞᱟᱭᱤᱱ ᱞᱟᱭᱤᱱ ᱪᱟᱞᱟᱜ ᱦᱩᱭᱩᱜᱼᱟ, ᱵᱟᱢ ᱪᱟᱞᱟᱣ ᱞᱮᱱᱠᱷᱟᱱ ᱦᱚᱲ ᱪᱮᱫ ᱠᱚ ᱢᱮᱱᱟ? ᱟᱨ ᱚᱸᱰᱮ ᱧᱩᱨᱦᱟᱹᱜ ᱢᱟ ᱥᱟᱰᱮ, ᱴᱷᱟᱝ ᱢᱟᱨᱛᱮ ᱥᱟᱰᱮᱜᱼᱟ᱾ ᱟᱫᱚ ᱪᱮᱫ ᱮ ᱪᱤᱠᱟᱹᱭᱟ ᱩᱱᱤ ᱫᱚ? ᱴᱷᱮᱯ ᱦᱚᱴᱚᱣᱟᱫ ᱜᱮ᱾ ᱮᱢᱚᱜ ᱫᱚ ᱵᱟᱝ ᱟᱞᱜᱟᱣᱟ, ᱮᱢᱚᱜ ᱫᱚ ᱵᱟᱝ ᱟᱞᱜᱟᱣᱟ, ᱮᱨᱚᱜ ᱫᱚ ᱵᱟᱝ ᱟᱞᱜᱟᱣᱟ᱾ ᱨᱟᱜ ᱨᱟᱜ ᱛᱮᱢ ᱮᱨᱟ, ᱢᱮᱫ ᱫᱟᱜ ᱡᱚᱨᱚ ᱡᱚᱨᱚ ᱛᱮᱢ ᱮᱨᱟ, ᱢᱮᱱᱠᱷᱟᱱ ᱤᱨᱚᱜ ᱫᱚ ᱨᱟᱹᱥᱠᱟᱹ ᱜᱮ ᱟᱹᱭᱠᱟᱹᱜᱼᱟ᱾ ᱦᱟᱞᱮᱞᱩᱭᱟ᱾ ᱮᱢᱚᱜ ᱫᱚ ᱢᱩᱥᱠᱤᱞ ᱜᱮ ᱟᱹᱭᱠᱟᱹᱜᱼᱟ, ᱢᱮᱱᱠᱷᱟᱱ ᱵᱚᱨᱫᱟᱱ ᱧᱟᱢ ᱞᱮᱠᱷᱟᱱ ᱫᱚ ᱟᱹᱰᱤ ᱨᱟᱹᱥᱠᱟᱹᱢ ᱟᱹᱭᱠᱟᱹᱜᱼᱟ᱾ ᱢᱮᱱᱠᱷᱟᱱ ᱵᱟᱢ ᱮᱨᱚᱜ, ᱛᱚᱵᱮ ᱤᱨ ᱦᱚᱸ ᱵᱟᱢ ᱤᱨ ᱫᱟᱲᱮᱭᱟᱜᱼᱟ᱾ ᱵᱟᱢ ᱮᱢᱚᱜ, ᱛᱚᱵᱮ ᱟᱢ ᱫᱚ ᱮᱢ ᱦᱚᱸ ᱵᱟᱢ ᱮᱢ ᱦᱚᱪᱚᱣᱟ᱾ ᱨᱮᱸᱜᱮᱡ ᱜᱮᱭᱟᱞᱮ ᱵᱟᱹᱵᱩ, ᱚᱱᱟᱛᱮ ᱵᱟᱞᱮ ᱮᱢ ᱫᱟᱲᱮᱭᱟᱜᱼᱟ᱾ ᱟᱫᱚ ᱨᱮᱸᱜᱮᱡ ᱦᱚᱲ ᱫᱚ ᱛᱚᱵᱮ ᱪᱤᱠᱟ ᱵᱟᱯᱮ ᱮᱨᱟ? ᱨᱮᱸᱜᱮᱡ ᱦᱚᱲ ᱵᱟᱯᱮ ᱮᱨᱟ? ᱮᱨ ᱜᱮᱭᱟ ᱯᱮ᱾ ᱯᱟᱧᱪᱟ ᱟᱹᱜᱩ ᱠᱟᱛᱮ ᱦᱚᱸᱯᱮ ᱮᱨ ᱜᱮᱭᱟ᱾ ᱮᱱᱛᱮ ᱯᱮ ᱵᱟᱰᱟᱭᱟ, ᱮᱨ ᱞᱮᱠᱷᱟᱱ ᱫᱚᱧ ᱤᱨ ᱫᱟᱲᱮᱭᱟᱜᱼᱟ᱾ ᱛᱮᱦᱮᱧ ᱱᱚᱣᱟ ᱵᱟᱰᱟᱭ ᱯᱮ, ᱮᱢᱚᱜ ᱯᱮ ᱪᱮᱫ ᱞᱮᱠᱷᱟᱱ ᱤᱥᱚᱨ ᱵᱟᱵᱟᱭ ᱮᱢᱟ ᱯᱮᱭᱟ᱾ ᱦᱟᱞᱮᱞᱩᱭᱟ᱾ ᱮᱢᱚᱜ ᱯᱮ ᱪᱮᱫ ᱞᱮᱠᱷᱟᱱ ᱤᱥᱚᱨ ᱵᱟᱵᱟᱭ ᱮᱢᱟ ᱯᱮᱭᱟ᱾ ᱢᱮᱱᱮᱫᱟᱭ, ᱚᱛᱟ ᱠᱷᱟᱪᱟᱣ ᱠᱷᱟᱪᱟᱣ ᱛᱮ, ᱨᱩᱠᱩ ᱨᱩᱠᱩ ᱛᱮ, ᱪᱩᱨᱩ ᱵᱩᱨᱩ ᱠᱚ ᱜᱚᱪᱷᱟᱣ ᱯᱮᱭᱟ᱾ ᱱᱚᱣᱟ ᱤᱥᱚᱨ ᱠᱟᱛᱷᱟᱭ ᱜᱚᱜ, ᱤᱥᱚᱨᱮ ᱜᱚᱜ ᱟᱠᱟᱣᱟᱫ ᱵᱚᱱᱟ᱾ ᱡᱩᱫᱤ ᱯᱮ ᱮᱢᱚᱜ, ᱛᱚᱵᱮ ᱟᱯᱮ ᱦᱚᱸᱯᱮ ᱮᱢ ᱦᱚᱪᱚᱜᱼᱟ᱾ ᱨᱮᱸᱜᱮᱡ ᱜᱮᱭᱟ ᱯᱮ, ᱨᱮᱸᱜᱮᱡ ᱜᱮ ᱠᱷᱟᱱ ᱯᱮ ᱪᱤᱠᱟ ᱵᱟᱯᱮ ᱮᱨᱟ? ᱪᱮᱠᱟ ᱨᱮᱸᱜᱮᱡ ᱦᱚᱲ ᱫᱚ ᱵᱟᱠᱚ ᱮᱢᱚᱜᱼᱟ? ᱫᱮᱞᱟ ᱵᱚᱱ ᱢᱤᱫ ᱴᱷᱮᱱ ᱵᱚᱱ ᱪᱟᱞᱟᱜᱼᱟ᱾ ᱢᱟᱨᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 12 ᱨᱮᱱᱟᱝ 43᱾ ᱢᱟᱨᱠ ᱮ ᱚᱞ ᱟᱠᱟᱫ ᱵᱷᱟᱹᱜᱤ ᱥᱚᱢᱵᱟᱫ 12 ᱦᱟᱹᱴᱤᱧ ᱨᱮᱱᱟᱝ 43 ᱠᱟᱹᱞᱤ ᱨᱮ ᱚᱸᱰᱮ ᱵᱚᱱ ᱯᱟᱲᱦᱟᱣᱟ᱾ ᱚᱸᱰᱮ ᱢᱤᱫᱴᱮᱡ ᱨᱟᱺᱰᱤ ᱢᱟᱹᱭᱡᱩ ᱵᱟᱵᱚᱛ ᱚᱞ ᱟᱠᱟᱱᱟ, ᱡᱟᱦᱟᱸᱭ ᱫᱚ ᱨᱮᱸᱜᱮᱡ ᱜᱮ ᱛᱟᱦᱮᱸ ᱠᱟᱱ᱾ ᱩᱱᱤ ᱴᱷᱮᱱ ᱟᱹᱰᱤ ᱛᱮᱫ ᱟᱹᱰᱤ ᱠᱚᱢ ᱯᱚᱭᱥᱟ ᱛᱟᱦᱮᱸ ᱠᱟᱱᱟ᱾ ᱩᱱᱤ ᱵᱟᱵᱚᱛ ᱚᱸᱰᱮ ᱵᱚᱱ ᱧᱮᱞᱮᱫ ᱠᱟᱱᱟ᱾ ᱢᱟ ᱯᱟᱲᱦᱟᱣ ᱛᱟᱵᱚᱱ ᱢᱮ᱾ ᱟᱫᱚ ᱟᱡ ᱨᱮᱱ ᱪᱮᱞᱟ ᱠᱚᱭ ᱦᱚᱦᱚ ᱥᱩᱨ ᱠᱮᱫ ᱠᱚᱣᱟ ᱟᱨᱮ ᱢᱮᱛᱟᱫ ᱠᱚᱣᱟ᱾ ᱟᱫᱚ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱦᱚᱦᱚ ᱥᱩᱨ ᱠᱮᱫ ᱠᱚᱣᱟ ᱟᱨᱮ ᱢᱮᱛᱟᱫ ᱠᱚᱣᱟ, ᱥᱟᱹᱨᱤ ᱜᱤᱧ ᱢᱮᱛᱟ ᱯᱮ ᱠᱟᱱᱟ᱾ ᱥᱟᱹᱨᱤ ᱜᱤᱧ ᱢᱮᱛᱟ ᱯᱮ ᱠᱟᱱᱟ᱾ ᱯᱨᱚᱵᱷᱩ ᱡᱤᱥᱩ ᱢᱟᱹᱥᱤ ᱡᱟᱦᱟᱸ ᱴᱷᱮᱡ ᱜᱮ ᱢᱮᱱ ᱠᱮᱫ, "ᱥᱟᱹᱨᱤ ᱜᱤᱧ ᱢᱮᱛᱟ ᱯᱮ ᱠᱟᱱᱟ", ᱛᱟᱨ ᱢᱟᱱᱮ ᱚᱸᱰᱮ ᱢᱤᱫᱴᱮᱡ ᱟᱹᱰᱤ ᱛᱮᱫ ᱟᱹᱰᱤ ᱠᱷᱟᱥ ᱠᱟᱛᱷᱟ ᱩᱱᱤ ᱨᱚᱲ ᱞᱟᱹᱜᱤᱫ᱾ ᱟᱡ ᱨᱮᱱ ᱪᱮᱞᱟᱭ ᱦᱚᱦᱚ ᱡᱟᱨᱣᱟ ᱠᱮᱫ ᱠᱚᱣᱟ ᱟᱨ ᱦᱚᱦᱚ ᱡᱟᱨᱣᱟ ᱠᱟᱛᱮ ᱪᱮᱫ ᱮ ᱢᱮᱛᱟ ᱠᱚᱣᱟ? "ᱥᱟᱹᱨᱤ ᱜᱤᱧ ᱢᱮᱛᱟ ᱯᱮ ᱠᱟᱱᱟ᱾" ᱪᱮᱫ ᱤᱧ ᱢᱮᱛᱟ ᱯᱮ ᱠᱟᱱᱟ? ᱱᱩᱭ ᱨᱮᱸᱜᱮᱡ ᱨᱟᱺᱰᱤ ᱢᱟᱹᱭᱡᱩ ᱜᱮ ᱫᱟᱱ ᱥᱩᱱᱫᱩᱠ ᱨᱮ ᱡᱚᱛᱚ ᱫᱚᱦᱚ ᱠᱚ ᱠᱷᱚᱱ ᱵᱟᱹᱲᱛᱤᱭᱮ ᱫᱚᱦᱚ ᱠᱮᱫᱟ᱾ ᱱᱩᱭ ᱨᱮᱸᱜᱮᱡ ᱨᱟᱺᱰᱤ ᱢᱟᱹᱭᱡᱩ ᱫᱚ ᱥᱟᱹᱱᱫᱩᱠ ᱨᱮ ᱥᱟᱱᱟᱢ ᱦᱚᱲ ᱠᱷᱚᱱ ᱰᱷᱮᱨ ᱮ ᱫᱟᱱ ᱟᱠᱟᱫᱟ᱾ ᱦᱟᱞᱮᱞᱩᱭᱟ᱾ ᱦᱟᱞᱮᱞᱩᱭᱟ᱾ ᱚᱠᱚᱭᱟᱜ ᱫᱟᱱ ᱚᱸᱰᱮ ᱫᱚᱭ ᱠᱩᱥᱤᱭᱟᱫᱟ ᱯᱨᱚᱵᱷᱩ ᱫᱚ? ᱢᱚᱱᱫᱤᱨ ᱨᱮᱭ ᱧᱮᱞᱮᱫ ᱠᱚᱣᱟ ᱦᱚᱲ ᱫᱟᱱ ᱠᱚ ᱟᱹᱜᱩᱭᱮᱫᱟ᱾ ᱠᱤᱥᱟᱹᱬ ᱦᱚᱲ ᱫᱚ ᱟᱠᱚᱣᱟᱜ ᱰᱷᱮᱨᱟᱜ ᱠᱷᱚᱡ ᱠᱚ ᱟᱹᱜᱩᱭᱮᱫᱟ᱾ ᱦᱩᱭ ᱫᱟᱲᱮᱭᱟᱜᱼᱟ ᱯᱟᱥᱮᱡ ᱰᱷᱮᱨ ᱰᱷᱮᱨ ᱠᱚ ᱟᱹᱜᱩᱭᱮᱫᱟ᱾ ᱦᱩᱭ ᱫᱟᱲᱮᱭᱟᱜᱼᱟ ᱯᱟᱥᱮᱡ ᱱᱚᱝᱠᱟᱱ ᱠᱤᱥᱟᱹᱬ ᱦᱚᱲ ᱢᱮᱱᱟᱜ ᱠᱚᱣᱟ ᱡᱟᱦᱟᱸᱭ ᱫᱚ ᱦᱚᱲ ᱩᱫᱩᱜ ᱟᱛᱮ ᱠᱚ ᱫᱟᱱ ᱮᱫᱟ, "ᱧᱮᱞ ᱯᱮ, ᱤᱧ ᱫᱚ ᱱᱚᱰᱮ 2000 ᱨᱮᱱᱟᱝ ᱱᱳᱴ ᱤᱧ ᱵᱷᱚᱨᱟᱣ ᱠᱮᱫᱟ᱾" ᱢᱤᱫ ᱵᱟᱨ ᱦᱚᱲ ᱫᱚ ᱫᱟᱱ ᱱᱚᱣᱟ ᱛᱮᱠᱚ, ᱤᱭᱟᱹ ᱛᱮᱠᱚ ᱮᱢᱚᱜᱼᱟ, ᱡᱮᱢᱚᱱ ᱦᱚᱲ ᱠᱚ ᱧᱮᱞ ᱟᱨ ᱦᱚᱲ ᱠᱚ ᱵᱟᱰᱟᱭ, "ᱤᱧ ᱫᱚ ᱮᱢᱚᱜ ᱤᱡ ᱦᱚᱲ ᱠᱟᱹᱱᱟᱹᱧ, ᱤᱧ ᱫᱚᱧ ᱮᱢᱚᱜᱼᱟ᱾" ᱟᱢ ᱫᱚᱢ ᱮᱢᱚᱜᱼᱟ᱾ ᱵᱟᱭᱵᱮᱞ ᱫᱚᱭ ᱢᱮᱱ ᱮᱫᱟ, ᱡᱚᱡᱚᱢ ᱛᱤ ᱮᱢ ᱠᱷᱟᱡ ᱞᱮᱸᱜᱟ ᱛᱤ ᱦᱚᱸ ᱡᱮᱢᱚᱱ ᱟᱞᱚᱭ ᱵᱟᱰᱟᱭ᱾ ᱱᱚᱝᱠᱟ ᱠᱤ ᱦᱩᱭ ᱫᱟᱲᱮᱭᱟᱜᱼᱟ? ᱡᱚᱡᱚᱢ ᱛᱤ ᱡᱟᱦᱟᱱᱟᱜ ᱮ ᱪᱤᱠᱟ ᱠᱮᱫᱟ ᱟᱨ ᱞᱮᱸᱜᱟ ᱛᱤ ᱵᱟᱭ ᱵᱩᱡᱽ ᱫᱟᱲᱮᱭᱟᱜᱼᱟ, ᱚᱱᱠᱟ ᱦᱩᱭᱩᱜᱼᱟ? ᱛᱤᱥ ᱦᱚᱸ ᱵᱟᱝ ᱦᱩᱭᱩᱜᱼᱟ᱾ ᱢᱮᱱᱠᱷᱟᱱ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱱᱚᱣᱟᱭ ᱢᱮᱱ ᱦᱚᱪᱚᱭᱮᱫᱟ, ᱚᱠᱟᱢ ᱮᱢ, ᱚᱱᱟ ᱫᱚ ᱰᱷᱚᱞ ᱯᱤᱴᱟᱹᱣ ᱯᱤᱴᱟᱹᱣ ᱠᱟᱛᱮ ᱫᱚ ᱟᱞᱚᱢ ᱮᱢᱟ᱾ ᱫᱩᱱᱤᱭᱟᱹ ᱨᱮᱱ ᱦᱚᱲ ᱡᱮᱢᱚᱱ ᱠᱚ ᱵᱟᱰᱟᱭ, ᱚᱱᱟ ᱞᱟᱹᱜᱤᱫ ᱫᱚ ᱟᱞᱚᱢ ᱮᱢᱟ᱾ ᱦᱚᱸ, ᱱᱩᱭ ᱫᱚ ᱟᱹᱰᱤ ᱩᱛᱟᱹᱨ ᱫᱟᱱ ᱮ ᱮᱢᱚᱜᱼᱟ, ᱚᱱᱟ ᱞᱟᱹᱜᱤᱫ ᱫᱚ ᱵᱟᱝ᱾ ᱡᱩᱫᱤ ᱚᱱᱟ ᱞᱟᱹᱜᱤᱫ ᱮᱢ ᱮᱢᱮᱫ ᱠᱷᱟᱱ, ᱟᱢ ᱫᱚ ᱚᱱᱟ ᱨᱮᱱᱟᱜ ᱠᱩᱲᱟᱹᱭ ᱫᱚᱢ ᱧᱟᱢ ᱪᱩᱠᱟᱹᱣ ᱟᱠᱟᱫᱟ᱾ ᱡᱤᱥᱩ ᱢᱟᱹᱥᱤ ᱧᱮᱞᱮᱫ ᱠᱚᱣᱟ, ᱟᱭᱢᱟ ᱦᱚᱲ ᱫᱟᱱ ᱠᱚ ᱮᱢᱚᱜ ᱠᱟᱱᱟ᱾ ᱡᱟᱦᱟᱸᱭ ᱠᱤᱥᱟᱹᱬ ᱦᱚᱲ ᱫᱚ ᱟᱠᱚᱣᱟᱜ ᱵᱟᱹᱲᱛᱤᱭᱟᱜ ᱠᱷᱚᱡ ᱠᱚ ᱮᱢᱚᱜ ᱠᱟᱱᱟ, ᱢᱮᱱᱠᱷᱟᱱ ᱚᱸᱰᱮ ᱢᱤᱫᱴᱮᱡ ᱨᱮᱸᱜᱮᱡ ᱢᱟᱭ, ᱨᱟᱺᱰᱤ ᱢᱟᱹᱭᱡᱩ, ᱡᱟᱦᱟᱸᱭ ᱴᱷᱮᱡ ᱛᱷᱚᱲᱟ ᱜᱮ ᱛᱟᱦᱮᱸ ᱠᱟᱱ, ᱩᱱᱤ ᱫᱚ ᱟᱡ ᱴᱷᱮᱡ ᱚᱠᱟᱴᱟᱜ ᱛᱟᱦᱮᱸ ᱠᱟᱱ, ᱚᱱᱟ ᱡᱚᱛᱚ ᱜᱮ ᱫᱟᱱ ᱠᱮᱫᱟ᱾ ᱟᱨ ᱩᱱᱨᱮ ᱯᱨᱚᱵᱷᱩ ᱡᱤᱥᱩ ᱢᱟᱹᱥᱤ, ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ, ᱟᱵᱚᱨᱮᱱ ᱥᱤᱥᱤᱨᱡᱟᱹᱣᱤᱡ, ᱡᱟᱦᱟᱸᱭ ᱱᱚᱣᱟ ᱜᱚᱴᱟ ᱫᱷᱟᱹᱨᱛᱤᱭ ᱥᱤᱨᱡᱟᱹᱣ ᱟᱠᱟᱫ, ᱩᱱᱤᱭᱟᱜ ᱱᱚᱡᱚᱨ ᱫᱚ ᱩᱱᱤ ᱨᱟᱺᱰᱤ ᱢᱟᱹᱭᱡᱩ ᱨᱮ ᱪᱟᱞᱟᱣ ᱮᱱᱟ᱾ ᱟᱨ ᱮᱠᱮᱱ ᱧᱮᱞ ᱦᱟᱹᱯᱤ ᱠᱟᱫᱟᱭ, ᱚᱱᱟ ᱫᱚ ᱵᱟᱝ᱾ ᱮᱠᱮᱱᱮ ᱧᱮᱞ ᱦᱟᱹᱯᱤ ᱠᱟᱫᱟ, ᱚᱱᱟ ᱫᱚ ᱵᱟᱝ᱾ ᱟᱡ ᱨᱮᱱ ᱪᱮᱞᱟ ᱠᱚᱭ ᱢᱮᱛᱟᱫ ᱠᱚᱣᱟ, "ᱦᱤᱡᱩᱜ ᱯᱮ, ᱱᱚᱰᱮ ᱢᱤᱫᱴᱮᱡ ᱡᱤᱱᱤᱥᱤᱧ ᱩᱫᱩᱜ ᱟᱯᱮᱭᱟ᱾ ᱱᱩᱭ ᱨᱟᱺᱰᱤ ᱢᱟᱹᱭᱡᱩ ᱜᱮ ᱡᱚᱛᱚ ᱠᱷᱚᱱ ᱵᱟᱹᱲᱛᱤ ᱫᱚ ᱱᱚᱣᱟ ᱥᱟᱹᱱᱫᱩᱠ ᱨᱮ ᱫᱟᱱ ᱟᱠᱟᱫᱟ᱾ ᱮᱱᱛᱮ ᱮᱴᱟᱜ ᱠᱚᱫᱚ ᱟᱠᱚᱣᱟᱜ ᱵᱟᱹᱲᱛᱤ ᱠᱷᱚᱡ ᱠᱚ ᱮᱢ ᱟᱠᱟᱱᱟ, ᱢᱮᱱᱠᱷᱟᱱ ᱱᱩᱭ ᱴᱷᱮᱱ ᱫᱚ ᱚᱠᱟᱴᱟᱜ ᱛᱟᱦᱮᱸ ᱠᱟᱱ, ᱚᱱᱟ ᱡᱚᱛᱚ ᱜᱮ ᱤᱥᱥᱚᱨ ᱴᱷᱮᱱᱮ ᱥᱟᱢᱟᱝ ᱠᱮᱫᱟ᱾ ᱵᱟᱹᱲᱛᱤ ᱢᱮᱱᱟᱜ ᱛᱟᱢ ᱛᱮᱢ ᱫᱟᱱᱮᱫ, ᱚᱱᱟ ᱠᱷᱚᱱ ᱵᱟᱹᱲᱛᱤ ᱫᱚ ᱤᱥᱥᱚᱨ ᱫᱚ ᱛᱤᱨᱮ ᱵᱟᱝ ᱛᱟᱦᱮᱱ ᱛᱟᱢ, ᱩᱱᱨᱮᱢ ᱫᱟᱱ ᱟᱠᱟᱫ, ᱚᱱᱟ ᱜᱮ ᱵᱟᱹᱲᱛᱤ ᱫᱚᱭ ᱠᱩᱥᱤᱭᱟᱜᱼᱟ᱾ ᱦᱟᱞᱮᱞᱩᱭᱟ᱾ ᱟᱵᱚ ᱡᱩᱫᱤ ᱵᱚᱱ ᱨᱮᱸᱜᱮᱡ ᱜᱮ, ᱡᱮᱢᱚᱱ ᱮᱢᱚᱜ ᱵᱚᱱ ᱪᱮᱫ, ᱮᱱᱛᱮ ᱨᱮᱸᱜᱮᱡ ᱦᱚᱲᱟᱜ ᱫᱟᱱ ᱜᱮ ᱤᱥᱥᱚᱨ ᱫᱚ ᱵᱟᱹᱲᱛᱤ ᱫᱚ ᱵᱮᱸᱜᱮᱫᱟ᱾ ᱦᱟᱞᱮᱞᱩᱭᱟ᱾ ᱨᱮᱸᱜᱮᱡ ᱦᱚᱲᱟᱜ ᱫᱟᱱ ᱜᱮ ᱤᱥᱥᱚᱨ ᱫᱚ ᱵᱟᱹᱲᱛᱤ ᱫᱚᱭ ᱵᱮᱸᱜᱮᱫᱟ᱾ ᱜᱟᱯᱟ ᱡᱩᱫᱤ ᱢᱤᱫ ᱵᱟᱨ ᱦᱚᱲ ᱫᱚᱠᱚ ᱢᱮᱱᱟ, "ᱦᱟᱯᱳᱭ ᱛᱷᱚᱲᱟᱧ ᱠᱤᱥᱟᱹᱬ ᱧᱚᱜ ᱞᱮᱜᱮ, ᱟᱫᱚ ᱱᱟᱦᱟᱜ ᱤᱧ ᱮᱢᱚᱜᱼᱟ᱾" ᱪᱮᱫ ᱠᱚ ᱢᱮᱱᱟ? "ᱠᱤᱥᱟᱹᱬ ᱧᱚᱜ ᱞᱮᱱ ᱜᱮ, ᱟᱫᱚ ᱱᱟᱦᱟᱜ ᱤᱧ ᱮᱢᱚᱜᱼᱟ᱾" ᱟᱫᱚ ᱡᱩᱫᱤᱢ ᱠᱤᱥᱟᱹᱬᱮᱱ ᱟᱨ ᱠᱤᱥᱟᱹᱬᱮᱱ ᱛᱟᱭᱚᱢ ᱡᱩᱫᱤ ᱩᱱᱤ ᱵᱮᱸᱜᱮᱫ ᱜᱮ ᱵᱟᱭ ᱵᱮᱸᱜᱮᱫᱼᱟ, ᱛᱚᱵᱮ ᱠᱤᱥᱟᱹᱬ ᱠᱟᱛᱮ ᱡᱩᱫᱤᱢ ᱮᱢᱮᱱ, ᱡᱩᱫᱤ ᱵᱟᱭ ᱵᱮᱸᱜᱮᱫ ᱟᱢ, ᱛᱚᱵᱮ? ᱢᱤᱫᱴᱮᱡ ᱯᱷᱤᱞᱢᱤᱧ ᱧᱮᱞ ᱞᱮᱫᱟ ᱛᱷᱚᱲᱟ ᱞᱟᱦᱟ ᱢᱟᱪᱷᱟ ᱨᱮ᱾ ᱢᱤᱫᱴᱮᱡ ᱠᱩᱲᱤ ᱫᱚ ᱱᱚᱣᱟ ᱤᱭᱟᱹᱛᱮ ᱩᱱᱤ ᱠᱚᱲᱟ ᱵᱟᱭ ᱠᱩᱥᱤᱭᱟᱫᱮᱭᱟ, ᱮᱱᱛᱮ ᱩᱱᱤ ᱫᱚ ᱨᱮᱸᱜᱮᱡ ᱜᱮᱭ ᱛᱟᱦᱮᱸ ᱠᱟᱱᱟ᱾ ᱨᱮᱸᱜᱮᱡ ᱜᱮᱭ ᱛᱟᱦᱮᱸ ᱠᱟᱱᱟ, ᱚᱱᱟ ᱫᱚ ᱵᱟᱭ ᱠᱩᱥᱤᱭᱟᱫᱮᱭᱟ᱾ ᱢᱮᱱᱠᱷᱟᱱ ᱛᱤᱨᱮ ᱱᱩᱭ ᱠᱚᱲᱟᱭ ᱠᱤᱥᱟᱹᱬ ᱮᱱᱟᱭ, ᱛᱚᱵᱮ ᱱᱩᱭ ᱠᱩᱲᱤ ᱫᱚ ᱪᱮᱫ ᱮ ᱢᱮᱱ ᱮᱫᱟ? ᱦᱮᱸ, ᱱᱤᱛᱚᱜ ᱫᱚᱢ ᱠᱤᱥᱟᱹᱬ ᱮᱱᱟ, ᱱᱤᱛᱚᱜ ᱫᱚ ᱤᱧ ᱞᱮᱠᱮᱢ ᱦᱩᱭᱱᱟ, ᱛᱚᱵᱮ ᱱᱤᱛᱚᱜ ᱫᱚ ᱤᱧ ᱵᱟᱯᱞᱟ ᱢᱮᱭᱟ᱾ ᱟᱫᱚ ᱩᱱᱤ ᱠᱚᱲᱟ ᱪᱮᱫ ᱮ ᱢᱮᱛᱟ ᱫᱮᱭᱟ, "ᱱᱤᱛᱚᱜ ᱫᱚ ᱟᱢ ᱥᱮᱫ ᱵᱮᱸᱜᱮᱫ ᱨᱮᱱᱟᱝ ᱤᱪᱪᱷᱟ ᱦᱚᱸ ᱵᱟᱹᱱᱩᱜ ᱛᱤᱧᱟ᱾ ᱮᱱᱛᱮ ᱛᱤᱨᱮ ᱵᱟᱝ ᱛᱟᱦᱮᱸ ᱠᱟᱱ, ᱩᱱ ᱡᱚᱠᱷᱮᱡ ᱫᱚᱢ ᱱᱤᱥᱲᱟᱹᱣ ᱠᱤᱫᱤᱧᱟ, ᱟᱨ ᱱᱤᱛᱚᱜ ᱤᱧ ᱴᱷᱮᱡ ᱢᱮᱱᱟᱜ ᱤᱭᱟᱹᱛᱮ ᱤᱧ ᱥᱚᱸᱜᱮ ᱵᱟᱯᱞᱟᱜ ᱮᱢ ᱢᱮᱱ ᱮᱫᱟ? ᱟᱢ ᱫᱚ ᱤᱧ ᱥᱚᱸᱜᱮ ᱫᱚ ᱵᱟᱝ, ᱤᱧᱟᱹᱜ ᱯᱚᱭᱥᱟ ᱥᱚᱸᱜᱮ ᱵᱟᱯᱞᱟᱜ ᱮᱢ ᱢᱮᱱ ᱮᱫᱟ᱾" ᱤᱥᱥᱚᱨ ᱵᱟᱵᱟ ᱫᱚ ᱟᱢᱟᱜ ᱯᱚᱭᱥᱟ ᱥᱮᱡ ᱫᱚ ᱵᱟᱭ ᱵᱮᱸᱜᱮᱫᱟ, ᱤᱥᱥᱚᱨ ᱵᱟᱵᱟ ᱫᱚ ᱟᱢᱟᱜ ᱢᱚᱱ ᱥᱮᱡ ᱮ ᱵᱮᱸᱜᱮᱫᱟ᱾ ᱦᱟᱞᱮᱞᱩᱭᱟ᱾ ᱠᱟᱹᱭ ᱛᱤᱧ ᱪᱮᱫ ᱛᱮ ᱢᱮᱴᱟᱜᱼᱟ? ᱡᱤᱥᱩ ᱢᱟᱹᱥᱤ ᱨᱮᱭᱟᱜ ᱢᱟᱭᱟ᱾ ᱪᱮᱫ ᱞᱮᱠᱟᱛᱮᱧ ᱥᱟᱯᱷᱟᱜᱼᱟ? ᱮᱠᱮᱱ ᱡᱤᱥᱩ ᱨᱮᱭᱟᱜ ᱢᱟᱭᱟ᱾ ᱟᱹᱰᱤ ᱫᱟᱢᱟᱱ ᱢᱟᱭᱟ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟ᱾ ᱢᱚᱱ ᱱᱟᱯᱟᱭ ᱩᱛᱟᱹᱨ ᱛᱤᱧᱟ᱾ ᱡᱤᱥᱩ ᱢᱟᱹᱥᱤ ᱨᱮᱭᱟᱜ ᱢᱟᱭᱟ᱾ ᱥᱟᱱᱟᱢ ᱠᱟᱹᱭ ᱠᱷᱚᱱ ᱥᱟᱯᱷᱟᱣᱟ᱾ ᱮᱠᱮᱱ ᱡᱤᱥᱩ ᱨᱮᱭᱟᱜ ᱢᱟᱭᱟ᱾ ᱟᱹᱰᱤ ᱫᱟᱢᱟᱱ ᱢᱟᱭᱟ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟ᱾ ᱠᱟᱹᱭ ᱚᱦᱚᱜᱤ ᱢᱮᱴᱟᱣ ᱞᱮᱱ᱾ ᱵᱮᱜᱚᱨ ᱡᱤᱥᱩ ᱨᱮᱭᱟᱜ ᱢᱟᱭᱟ᱾ ᱤᱧᱤᱧ ᱵᱮᱥ ᱠᱮᱫ ᱛᱮᱦᱚᱸ ᱵᱟᱝ᱾ ᱮᱠᱮᱱ ᱡᱤᱥᱩ ᱨᱮᱭᱟᱜ ᱢᱟᱭᱟ᱾ ᱟᱹᱰᱤ ᱫᱟᱢᱟᱱ ᱢᱟᱭᱟ, ᱢᱟᱹᱥᱤ ᱨᱮᱭᱟᱜ